ᱜᱟᱛᱮ ᱠᱚ, ᱱᱚᱝᱠᱟᱱ ᱵᱷᱤᱰᱤᱭᱳ ᱫᱤᱱᱟᱹᱢ ᱫᱤᱱ ᱵᱚᱱ ᱧᱮᱞ ᱧᱟᱢ ᱮᱫᱟ ᱥᱳᱥᱟᱞ ᱢᱤᱰᱤᱭᱟ ᱨᱮ, ᱟᱹᱰᱤ ᱡᱟᱹᱥᱛᱤ ᱵᱷᱟᱭᱨᱟᱞᱚᱜ ᱠᱟᱱᱟ᱾ ᱛᱚ ᱛᱮᱦᱮᱧᱟᱜ ᱵᱷᱤᱰᱤᱭᱳ ᱨᱮ ᱟᱹᱰᱤ ᱫᱩᱠ ᱨᱮᱱᱟᱜ ᱟᱨ ᱦᱟᱦᱟᱲᱟ ᱵᱷᱤᱰᱤᱭᱳ ᱠᱟᱱᱟ᱾ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱵᱷᱤᱰᱤᱭᱳ ᱯᱨᱚᱛᱷᱚᱢ ᱠᱷᱚᱱ ᱞᱟᱥᱴ ᱫᱷᱟᱹᱨᱤᱡ ᱧᱮᱞ ᱛᱟᱵᱚᱱ ᱯᱮ᱾ ᱵᱟᱵᱚᱱ ᱧᱮᱞ ᱠᱷᱟᱡ ᱵᱟᱵᱚᱱ ᱵᱩᱡᱷᱟᱹᱣ ᱫᱟᱲᱮᱭᱟᱜᱼᱟ᱾ ᱡᱟᱹᱥᱛᱤ ᱵᱟᱵᱚᱱ ᱵᱤᱞᱚᱢᱟ, ᱵᱷᱤᱰᱤᱭᱳ ᱞᱟᱦᱟ ᱥᱮᱫ ᱧᱮᱞ ᱤᱫᱤ ᱛᱟᱵᱚᱱ ᱯᱮ ᱟᱨ ᱧᱮᱞ ᱯᱚᱨᱮ ᱠᱚᱢᱮᱱᱴ ᱛᱟᱵᱚᱱ ᱯᱮ ᱟᱹᱰᱤ ᱡᱟᱹᱥᱛᱤ ᱟᱨ ᱥᱮᱭᱟᱨ ᱛᱟᱵᱚᱱ ᱯᱮ᱾ ᱢᱟ ᱛᱚᱵᱮ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ᱾ ᱡᱚᱲᱤ ᱵᱟᱨᱦᱮᱴ ᱯᱨᱚᱠᱷᱚᱸᱰ ᱯᱟᱲᱟᱜ ᱠᱟᱱᱟ ᱟᱨ ᱥᱟᱦᱮᱵᱽᱜᱚᱸᱡᱽ ᱡᱮᱞᱟ, ᱡᱷᱟᱲᱠᱷᱚᱸᱰ᱾ ᱛᱚ ᱱᱚᱰᱮ ᱢᱤᱫᱴᱮᱱ ᱚᱱᱠᱟᱱᱟᱜ ᱜᱷᱚᱴᱱᱟ ᱦᱩᱭ ᱠᱟᱱᱟ, ᱚᱠᱟ ᱫᱚ ᱵᱚᱭᱦᱟ ᱠᱩᱲᱤ ᱠᱚ ᱤᱫᱤ ᱠᱮᱫ ᱠᱤᱱᱟ ᱠᱟᱹᱢᱤ ᱫᱤᱥᱚᱢ ᱛᱮ, ᱟᱨ ᱢᱤᱫᱴᱮᱱ ᱫᱚᱭ ᱫᱟᱹᱲ ᱠᱮᱫ ᱛᱮ ᱵᱟᱧᱪᱟᱣ ᱮᱱᱟ, ᱛᱷᱟᱱᱟ ᱨᱮ ᱪᱟᱞᱟᱣ ᱮᱱᱟ ᱟᱨ ᱚᱸᱰᱮ ᱠᱷᱚᱡ ᱠᱚ ᱟᱹᱜᱩ ᱨᱩᱣᱟᱹᱲ ᱠᱮᱫᱮᱭᱟ᱾ ᱟᱨ ᱢᱤᱫᱴᱮᱱ ᱫᱚ ᱱᱤᱛ ᱦᱟᱹᱵᱤᱡ ᱡᱟᱦᱟᱱᱟᱜ ᱟᱛᱟ ᱯᱟᱛᱟ ᱵᱟᱝ ᱞᱟᱜᱟᱣ ᱠᱟᱱᱟ, ᱩᱱᱤ ᱢᱮᱱᱟᱭᱟ ᱥᱮ ᱵᱟᱹᱱᱩᱭᱟ, ᱥᱮ ᱢᱮᱱᱟᱭ ᱠᱷᱟᱡ ᱚᱠᱟᱨᱮ ᱢᱮᱱᱟᱭᱟ, ᱯᱷᱳᱱ ᱛᱮᱦᱚᱸ ᱜᱟᱞᱢᱟᱨᱟᱣ ᱵᱟᱝ ᱦᱩᱭᱩᱜ ᱠᱟᱱᱟ᱾ ᱟᱨ ᱚᱠᱚᱭ ᱠᱟᱹᱢᱤ ᱠᱟᱱ, ᱠᱟᱹᱢᱤ ᱤᱫᱤ ᱠᱟᱫᱮ, ᱩᱱᱤ ᱦᱚᱸ ᱱᱤᱛᱚᱜ ᱵᱟᱭ ᱜᱟᱞᱢᱟᱨᱟᱜ ᱠᱟᱱᱟ ᱟᱨ ᱵᱟᱭ ᱞᱟᱹᱭ ᱟᱠᱚ ᱠᱟᱱᱟ ᱵᱚᱞᱮ ᱪᱮᱫ ᱠᱟᱱᱟ ᱢᱮᱱᱛᱮ᱾ ᱛᱚ ᱩᱱᱠᱩ ᱱᱚᱰᱮ ᱢᱮᱱᱟᱜ ᱠᱚᱣᱟ ᱦᱟᱸᱜ, ᱚᱠᱚᱭ ᱚᱲᱟᱜ ᱨᱮᱱ ᱠᱚ ᱤᱫᱤ ᱞᱮᱫᱮᱭᱟ ᱟᱨ ᱚᱠᱟ ᱚᱲᱟᱜ ᱨᱮᱱ ᱠᱩᱲᱤ ᱜᱤᱫᱽᱨᱟᱹ ᱠᱟᱱᱟ ᱩᱱᱤ᱾ ᱛᱚ ᱫᱮᱞᱟ ᱱᱩᱠᱩ ᱥᱟᱞᱟᱜ ᱵᱚᱱ ᱜᱟᱞᱢᱟᱨᱟᱣᱟ ᱵᱚᱞᱮ ᱪᱮᱫ ᱠᱟᱱᱟ ᱫᱤᱠᱠᱟᱛ, ᱛᱤᱱᱟᱹᱜ ᱫᱤᱱ ᱨᱮᱠᱚ ᱤᱫᱤ ᱠᱟᱫᱮᱭᱟ ᱟᱨ ᱪᱮᱫ ᱢᱩᱥᱞᱟ ᱦᱩᱭ ᱠᱟᱱᱟ᱾ ᱛᱚ ᱢᱟᱲᱟᱝ ᱨᱮ ᱡᱚᱦᱟᱨ᱾ ᱡᱚᱦᱟᱨ ᱜᱮ᱾ ᱦᱮᱸ, ᱧᱩᱛᱩᱢ ᱫᱚ ᱟᱢᱟᱜ ᱫᱚ? ᱤᱧᱟᱹᱜ ᱧᱩᱛᱩᱢ ᱠᱟᱱᱟ ᱢᱟᱫᱷᱚ ᱴᱩᱰᱩ᱾ ᱦᱮᱸ᱾ ᱟᱹᱛᱩ? ᱟᱹᱛᱩ ᱠᱟᱱᱟ ᱥᱟᱺᱜᱤᱧ᱾ ᱦᱮᱸ᱾ ᱯᱚᱧᱪᱟᱭᱮᱛ ᱠᱟᱱᱟ ᱦᱤᱨᱚᱱ, ᱵᱟᱨᱦᱮᱴ ᱛᱷᱟᱱᱟ, ᱦᱮᱸ᱾ ᱥᱟᱦᱮᱵᱽᱜᱚᱸᱡᱽ ᱡᱮᱞᱟ᱾ ᱥᱟᱦᱮᱵᱽᱜᱚᱸᱡᱽ ᱡᱮᱞᱟ, ᱦᱟᱝ? ᱦᱮᱸ᱾ ᱚ, ᱟᱫᱚ ᱚᱱᱠᱟ ᱯᱮ ᱞᱟᱹᱭ ᱧᱚᱜ ᱟᱹᱧ ᱠᱟᱱ ᱛᱟᱦᱮᱱᱟ ᱯᱷᱳᱱ ᱨᱮ, ᱵᱚᱞᱮ ᱟᱢᱨᱮᱱ ᱠᱩᱲᱤ ᱜᱮᱠᱚ ᱤᱫᱤ ᱞᱮᱫᱮᱭᱟ ᱠᱟᱹᱢᱤ ᱫᱚ? ᱠᱟᱹᱢᱤ ᱫᱚ ᱤᱧ ᱨᱮᱱ ᱠᱩᱲᱤ ᱜᱮ, ᱵᱟᱨᱭᱟ ᱠᱩᱲᱤ ᱠᱚ ᱤᱫᱤ ᱞᱮᱫ ᱠᱤᱱᱟ᱾ ᱦᱮᱸ᱾ ᱢᱤᱫᱴᱮᱡ ᱠᱩᱲᱤ ᱫᱚᱭ ᱫᱟᱹᱲ ᱠᱟᱛᱮ ᱦᱮᱡ ᱮᱱᱟ᱾ ᱦᱮᱸ᱾ ᱟᱨ ᱫᱟᱹᱲ ᱠᱟᱛᱮ ᱤᱧ ᱫᱤᱞᱞᱤ ᱠᱷᱚᱡ ᱤᱧ ᱦᱟᱛ ᱛᱮᱧ ᱟᱹᱜᱩ ᱠᱮᱫᱮᱭᱟ᱾ ᱚᱠᱟ ᱠᱷᱚᱱ ᱟᱹᱜᱩ ᱠᱮᱫᱮᱭᱟ? ᱛᱷᱟᱱᱟ ᱠᱷᱚᱡ? ᱛᱷᱟᱱᱟ ᱚᱲᱟᱜ ᱠᱷᱚᱱ ᱟᱹᱜᱩ ᱠᱮᱫᱮᱭᱟ, ᱫᱤᱞᱞᱤ ᱠᱷᱚᱡ᱾ ᱫᱤᱞᱞᱤ ᱠᱷᱚᱡ? ᱦᱮᱸ᱾ ᱤᱧᱟᱹᱜ ᱯᱚᱭᱥᱟ ᱠᱩᱞᱟᱹᱣ ᱠᱟᱛᱮ᱾ ᱦᱮᱸ, ᱦᱮᱸ᱾ ᱩᱱᱤ ᱠᱩᱲᱤ ᱦᱚᱸ ᱱᱚᱰᱮ ᱢᱮᱱᱟᱭ ᱜᱮᱭᱟ᱾ ᱱᱩᱭ ᱦᱟᱝ? ᱟᱢ ᱜᱮᱢ ᱪᱟᱞᱟᱣ ᱞᱮᱱᱟ ᱤᱭᱟᱹ ᱥᱟᱞᱟᱜ ᱠᱟᱹᱢᱤᱢ ᱪᱟᱞᱟᱣ ᱞᱮᱱᱟ ᱦᱟᱝ? ᱦᱮᱸ᱾ ᱚ᱾ ᱱᱩᱭ ᱟᱹᱜᱩ ᱠᱟᱛᱮ ᱪᱮᱫ ᱪᱤᱠᱟᱹᱭᱮᱱᱟ, ᱯᱮ ᱯᱩᱱ ᱫᱚᱢᱤᱧ ᱪᱟᱞᱟᱣᱱᱟ ᱚᱠᱚᱭ ᱤᱫᱤ ᱵᱟᱞᱟ ᱴᱷᱮᱡ᱾ ᱚᱠᱚᱭ ᱤᱫᱤ ᱞᱮᱫ ᱠᱤᱱ ᱩᱱᱤ ᱴᱷᱮᱡ? ᱚᱠᱚᱭ ᱤᱫᱤ ᱞᱮᱫ ᱠᱤᱱ ᱩᱱᱤ ᱴᱷᱮᱡ ᱤᱧ ᱪᱟᱞᱟᱣ ᱞᱮᱱᱟ᱾ ᱪᱟᱞᱟᱣ ᱠᱟᱛᱮ ᱫᱚ ᱚᱸᱰᱮ ᱫᱚ ᱩᱱᱤ ᱢᱤᱛᱟᱹᱧ ᱠᱟᱱᱟ, "ᱦᱮᱸ, ᱫᱮᱱ ᱟᱫᱷᱟᱨ ᱠᱟᱨᱰ ᱮᱢᱚᱜ ᱢᱮ᱾ ᱟᱫᱷᱟᱨ ᱠᱟᱨᱰ ᱠᱚ ᱮᱢᱚᱜ ᱢᱮ ᱟᱨ ᱞᱤᱧ ᱟᱹᱜᱩᱭᱮᱭᱟ᱾" ᱟᱭᱢᱟ ᱫᱤᱱ ᱵᱟᱫᱽ ᱨᱮ ᱫᱷᱟᱹᱵᱤᱡ ᱦᱚᱸ ᱵᱟᱝ, ᱯᱮ ᱯᱩᱱ ᱫᱚᱢᱤᱧ ᱪᱟᱞᱟᱜ ᱠᱟᱱᱟ᱾ ᱟᱨ ᱱᱤᱛ ᱫᱷᱟᱹᱵᱤᱡ ᱦᱚᱸ ᱵᱟᱝ ᱦᱩᱭᱩᱜ ᱠᱟᱱᱟ, ᱠᱷᱟᱹᱞᱤ ᱯᱷᱳᱱ ᱱᱚᱢᱵᱚᱨ ᱠᱚ ᱤᱢᱟᱹᱧᱟ, ᱯᱷᱳᱱ ᱱᱚᱢᱵᱚᱨ ᱢᱟ ᱮᱴᱟᱜ ᱦᱚᱲ ᱴᱷᱮᱡ ᱪᱟᱞᱟᱜᱼᱟ᱾ ᱟᱪᱪᱷᱟ, ᱩᱱᱤ ᱚᱠᱚᱭ ᱤᱫᱤ ᱵᱟᱞᱟ ᱠᱟᱱᱟ, ᱩᱱᱤᱭᱟᱜ ᱧᱩᱛᱩᱢ ᱫᱚ ᱪᱮᱫ ᱠᱟᱱᱟ? ᱩᱱᱤᱭᱟᱜ ᱧᱩᱛᱩᱢ? ᱦᱮᱸ, ᱟᱨ ᱚᱠᱟᱨᱮᱱ ᱠᱟᱱᱟᱭ? ᱩᱱᱤ ᱫᱚ ᱠᱟᱱᱟᱭ ᱞᱟᱹᱵᱷᱨᱤ ᱨᱮᱱ, ᱩᱱᱤᱭᱟᱜ᱾ ᱵᱚᱞᱮ ᱩᱱᱤ ᱚᱠᱚᱭ ᱤᱫᱤ ᱵᱟᱞᱟ ᱠᱟᱱᱟ, ᱩᱱᱤᱭᱟᱜ ᱧᱩᱛᱩᱢ ᱪᱮᱫ ᱠᱟᱱᱟ? ᱦᱳᱭ, ᱩᱱᱤ ᱤᱫᱤ ᱵᱟᱞᱟ᱾ ᱱᱚᱣᱟ ᱫᱚ ᱚᱠᱚᱭ ᱚᱞ ᱠᱟᱜ ᱵᱮᱱᱟ ᱱᱚᱣᱟ ᱫᱚ? ᱤᱫᱤ ᱵᱟᱞᱟ ᱜᱮ ᱱᱚᱣᱟ ᱨᱮ ᱚᱞ ᱨᱮ ᱢᱮᱱᱟᱜ ᱠᱚᱣᱟ᱾ ᱦᱚᱸ, ᱵᱚᱞᱮ ᱚᱠᱚᱭ ᱤᱫᱤ ᱟᱠᱟᱫ ᱠᱚ? ᱦᱮᱸ, ᱤᱫᱤ ᱵᱟᱞᱟ ᱜᱮ ᱚᱞ ᱨᱮ ᱱᱚᱣᱟ ᱨᱮ ᱢᱮᱱᱟᱜ ᱠᱚᱣᱟ᱾ ᱦᱮᱸ, ᱱᱚᱰᱮ ᱢᱟ ᱧᱩᱛᱩᱢ ᱢᱮᱱᱟᱜᱼᱟ, ᱞᱟᱞ ᱵᱟᱹᱵᱩ ᱢᱟᱲᱤᱭᱟ, ᱟᱨ ᱞᱟᱛᱟᱨ ᱨᱮ ᱢᱮᱱᱟᱜᱼᱟ ᱯᱷᱩᱞᱵᱟᱛᱤ ᱫᱮᱵᱤ, ᱟᱨ ᱩᱱᱤᱭᱟᱜ ᱡᱟᱶᱟᱭ ᱠᱟᱱᱟᱭ ᱠᱤᱥᱟᱱ ᱢᱟᱲᱤᱭᱟ᱾ ᱟᱫᱚ ᱱᱩᱠᱩ ᱡᱚᱛᱚ ᱠᱟᱱᱟ ᱠᱚ ᱤᱫᱤ ᱵᱟᱞᱟ ᱥᱮ ᱚᱠᱚᱭᱴᱟᱜ ᱠᱟᱱᱟ? ᱡᱚᱛᱚ ᱠᱟᱱᱟ ᱠᱚ ᱱᱩᱠᱩ ᱫᱚ᱾ ᱡᱚᱛᱚ ᱠᱟᱱᱟ ᱠᱚ ᱱᱩᱠᱩ? ᱦᱮᱸ, ᱡᱚᱛᱚ ᱠᱟᱱᱟ ᱠᱚ ᱤᱫᱤ ᱵᱟᱞᱟ᱾ ᱱᱩᱠᱩ ᱢᱤᱫ ᱚᱲᱟᱜ ᱨᱮᱱ ᱠᱟᱱ ᱜᱮᱭᱟ ᱠᱚ ᱥᱮ? ᱢᱤᱫᱴᱮᱡ ᱚᱲᱟᱜ ᱨᱮᱱ᱾ ᱢᱤᱫ ᱚᱲᱟᱜ ᱨᱮᱱ? ᱢᱤᱫ ᱚᱲᱟᱜ ᱨᱮᱱ ᱠᱟᱱᱟ ᱠᱚ᱾ ᱩᱱᱠᱤᱱ ᱦᱟᱲᱟᱢ ᱵᱩᱰᱷᱤ ᱟᱨ ᱠᱚᱲᱟ ᱛᱟᱭ᱾ ᱦᱳᱭ, ᱤᱥᱠᱟ ᱢᱚᱛᱞᱚᱵ ᱫᱚ ᱟᱹᱠᱤᱱ ᱦᱟᱲᱟᱢ ᱵᱩᱰᱷᱤ ᱟᱨ ᱠᱚᱲᱟ ᱛᱟᱭ, ᱢᱚᱛᱞᱚᱵ ᱫᱚ ᱱᱩᱭ ᱚᱠᱚᱭ ᱵᱟᱵᱩᱞᱟᱞ ᱢᱟᱲᱤᱭᱟ ᱠᱟᱱᱟ, ᱱᱩᱭ ᱫᱚ ᱠᱚᱲᱟ ᱠᱟᱱ ᱛᱟᱭᱟ᱾ ᱠᱚᱲᱟ ᱠᱟᱱ ᱛᱟᱭᱟ᱾ ᱟᱨ ᱱᱩᱭ ᱯᱷᱩᱞᱵᱚᱛᱤ ᱫᱮᱵᱤ ᱫᱚ ᱩᱱᱤᱭᱟᱜ ᱜᱚᱜᱚ ᱠᱟᱱᱟᱭ᱾ ᱦᱳᱭ᱾ ᱟᱨ ᱱᱩᱭ ᱠᱤᱥᱟᱱ ᱢᱟᱲᱤᱭᱟ ᱫᱚ ᱱᱩᱭ ᱫᱚ ᱟᱡ ᱵᱟᱵᱟ᱾ ᱟᱡ ᱵᱟᱵᱟ᱾ ᱱᱩᱠᱩ ᱚᱠᱟ ᱨᱮᱱ ᱠᱟᱱᱟ ᱠᱚ ᱟᱹᱛᱩ? ᱱᱩᱠᱩ ᱫᱚ ᱞᱟᱹᱵᱷᱨᱤ ᱨᱮᱱ ᱠᱟᱱᱟ ᱠᱚ᱾ ᱞᱟᱹᱵᱷᱨᱤ ᱨᱮᱱ? ᱦᱮᱸ᱾ ᱟᱫᱚ ᱱᱚᱝᱠᱟ ᱤᱫᱤ ᱠᱮᱫ ᱠᱚᱣᱟ ᱠᱤᱱ, ᱟᱫᱚ ᱪᱮᱫ ᱮ ᱢᱮᱱᱫᱟ ᱩᱱᱤ ᱱᱤᱛᱚᱜ ᱢᱮᱛᱟᱭ ᱠᱟᱱ ᱠᱷᱟᱡ? ᱩᱱᱤ ᱢᱟᱧ ᱢᱮᱛᱟᱭ ᱠᱟᱱ ᱠᱷᱟᱡ ᱢᱟᱭ ᱢᱮᱛᱟᱹᱧ ᱠᱟᱱ, ᱢᱮᱛᱟᱹᱧ ᱠᱟᱱ, ᱟᱫᱷᱟᱨ ᱠᱟᱨᱰ ᱤᱢᱟᱹᱧ ᱢᱮ᱾ ᱦᱮᱸ᱾ ᱟᱫᱷᱟᱨ ᱠᱟᱨᱰ ᱤᱢᱟᱹᱧ ᱢᱮ, ᱟᱫᱷᱟᱨ ᱠᱟᱨᱰ ᱤᱢᱟᱹᱧ ᱢᱮ ᱟᱨᱤᱧ ᱟᱹᱜᱩᱭ ᱛᱟᱢᱟ᱾ ᱟᱫᱚ ᱤᱧ ᱫᱚ ᱟᱫᱷᱟᱨ ᱠᱟᱨᱰ ᱫᱚ ᱚᱠᱟᱨᱮ, ᱤᱧ ᱢᱮᱛᱟᱭ ᱠᱟᱱᱟ, "ᱟᱢᱜᱮ ᱟᱫᱷᱟᱨ ᱠᱟᱨᱰ ᱫᱚᱢ ᱤᱫᱤ ᱠᱟᱫᱟ, ᱤᱧ ᱫᱚ ᱵᱟᱹᱧ ᱵᱟᱲᱟᱭᱟ ᱟᱫᱷᱟᱨ ᱠᱟᱨᱰ ᱨᱮᱭᱟᱜ ᱫᱚ᱾" ᱦᱮᱸ, ᱟᱫᱚ ᱛᱚᱵᱮ ᱵᱟᱵᱮ ᱢᱮᱛᱟᱭ ᱠᱟᱱᱟ ᱵᱚᱞᱮ ᱟᱭᱢᱟ ᱫᱤᱱ ᱦᱩᱭᱱᱟ, ᱱᱤᱛᱚᱜ ᱫᱚ ᱟᱹᱜᱩᱭ ᱛᱟᱞᱮ ᱢᱮ, ᱚᱠᱟᱛᱮᱢ ᱤᱫᱤ ᱠᱮᱫᱮᱭᱟ ᱵᱟᱢ ᱤᱫᱤ ᱠᱮᱫᱮᱭᱟ, ᱥᱮ ᱜᱟᱞᱢᱟᱨᱟᱣ ᱦᱚᱪᱚ ᱞᱮᱢ ᱢᱮ, ᱪᱮᱫ ᱮ ᱢᱮᱱᱫᱟ? ᱚᱱᱟ ᱠᱚ ᱡᱚᱛᱚᱧ ᱢᱮᱛᱟᱭ ᱠᱟᱱ ᱜᱮᱭᱟ᱾ ᱦᱮᱸ᱾ ᱵᱚᱞᱮ ᱜᱟᱞᱢᱟᱨᱟᱣ ᱦᱚᱪᱚ ᱞᱮᱢ᱾ ᱦᱮᱸ᱾ ᱵᱟᱢ ᱟᱹᱜᱩᱭᱮᱫᱮ ᱠᱟᱱ ᱠᱷᱟᱱ ᱜᱟᱞᱢᱟᱨᱟᱣ ᱛᱮᱦᱚᱸ ᱟᱞᱮ ᱛᱷᱚᱲᱟ ᱢᱚᱡᱽ ᱧᱚᱜ ᱞᱮ ᱟᱹᱭᱠᱟᱹᱣᱟ᱾ ᱜᱟᱞᱢᱟᱨᱟᱣ ᱦᱚᱸ ᱵᱟᱝ ᱦᱩᱭᱩᱜ ᱠᱟᱱᱟ, ᱪᱮᱫ ᱦᱚᱸ ᱵᱟᱝ ᱦᱩᱭᱩᱜ ᱠᱟᱱᱟ᱾ ᱦᱮᱸ, ᱦᱮᱸ᱾ ᱯᱷᱳᱱ ᱱᱚᱢᱵᱚᱨ ᱠᱚ ᱠᱷᱟᱹᱞᱤ ᱮᱴᱟᱜ ᱮᱴᱟᱜ ᱨᱮᱭᱟᱜ ᱮᱢᱚᱜ ᱠᱟᱱᱟ᱾ ᱟᱪᱪᱷᱟ, ᱛᱤᱱᱟᱹᱜ ᱫᱤᱱ ᱦᱩᱭᱱᱟ ᱤᱫᱤ ᱠᱟᱛᱮ ᱵᱚᱞᱮ ᱱᱤᱛ ᱦᱟᱹᱵᱤᱡ? ᱤᱫᱤ ᱠᱟᱛᱮ ᱦᱩᱭᱱᱟ 2 ᱥᱟᱞ᱾ ᱞᱟᱜᱽᱵᱷᱟᱜᱽ 2 ᱥᱟᱞ ᱦᱩᱭᱩᱜ ᱠᱟᱱᱟ᱾ ᱦᱮᱸ, ᱦᱩᱭᱱᱟ ᱮᱱᱛᱮ᱾ ᱦᱚᱞ ᱠᱟᱞᱚᱢ ᱢᱟᱛᱠᱚᱢ ᱦᱟᱞᱟᱝ ᱟᱨ ᱱᱮᱥ ᱢᱟᱛᱠᱚᱢ ᱦᱟᱞᱟᱝ ᱛᱟᱵ ᱮᱱᱟ᱾ ᱟᱨ ᱱᱚᱜᱼᱚᱭ ᱦᱩᱲᱩ ᱠᱚ ᱜᱮᱫ ᱥᱟᱢᱴᱟᱣ ᱮᱱᱟ, ᱱᱤᱛᱚᱜ ᱫᱟᱞᱚᱜ ᱠᱟᱱᱟ᱾ ᱦᱮᱸ, ᱦᱮᱸ᱾ ᱚ, ᱛᱚ ᱚᱱᱮ ᱚᱱᱠᱟᱱ ᱠᱟᱛᱷᱟ ᱠᱟᱱᱟ᱾ ᱟᱫᱚ ᱱᱚᱣᱟ ᱠᱚ ᱠᱟᱛᱷᱟ ᱨᱮ ᱚᱸᱰᱮᱱᱤᱡ ᱢᱟᱹᱡᱷᱤ ᱦᱟᱲᱟᱢ ᱚᱠᱟ ᱞᱟᱹᱵᱷᱨᱤ ᱨᱮᱱᱮᱢ ᱞᱟᱹᱭ ᱠᱮᱫᱮᱭᱟ, ᱩᱱᱤ ᱢᱟᱹᱡᱷᱤ ᱦᱟᱲᱟᱢ ᱴᱷᱮᱱ ᱵᱟᱢ ᱠᱮᱥ ᱵᱟᱲᱟ ᱞᱮᱫᱟ? ᱦᱮᱸ? ᱢᱟᱹᱡᱷᱤ ᱦᱟᱲᱟᱢ ᱴᱷᱮᱱ ᱵᱟᱢ ᱠᱮᱥ ᱵᱟᱲᱟ ᱞᱮᱫᱟ ᱵᱚᱞᱮ ᱱᱩᱭ ᱟᱯᱮ ᱟᱹᱛᱩ ᱨᱮᱱ? ᱢᱟᱹᱡᱷᱤ ᱦᱟᱲᱟᱢ ᱴᱷᱮᱱ ᱫᱚ ᱵᱟᱹᱧ ᱠᱮᱥ ᱞᱮᱫᱟ, ᱢᱮᱱᱠᱷᱟᱱ ᱢᱚᱬᱮ ᱢᱟᱹᱡᱷᱤ ᱜᱮ ᱢᱮᱱᱟᱭᱟ᱾ ᱦᱮᱸ᱾ ᱚᱸᱰᱮ ᱜᱮ ᱡᱟᱨᱣᱟ ᱠᱟᱛᱮ ᱞᱮ ᱜᱟᱞᱢᱟᱨᱟᱣ ᱵᱟᱲᱟ ᱠᱮᱫᱟ᱾ ᱪᱮᱫ ᱯᱮ ᱜᱟᱞᱢᱟᱨᱟᱣ ᱠᱮᱫᱟ? ᱜᱟᱞᱢᱟᱨᱟᱣ ᱫᱚ ᱩᱱᱠᱩ ᱫᱚ ᱪᱮᱫ ᱠᱚ ᱢᱮᱱᱫᱟ ᱵᱚᱞᱮ, ᱟᱢ ᱟᱹᱜᱩ ᱠᱟᱭ ᱛᱟᱭ ᱢᱮ᱾ ᱚᱱᱟ ᱟᱫᱚ ᱪᱮᱫ ᱮ ᱢᱮᱱ ᱠᱮᱫᱟ ᱩᱱᱤ ᱤᱫᱤ ᱵᱟᱞᱟ? ᱢᱮᱱᱫᱟᱭ, "ᱟᱹᱜᱩᱭᱮᱭᱟᱹᱧ ᱟᱫᱷᱟᱨ ᱠᱟᱨᱰ᱾" ᱟᱫᱚ ᱤᱧ ᱫᱚ ᱟᱫᱷᱟᱨ ᱠᱟᱨᱰ ᱚᱠᱟᱨᱮᱧ ᱧᱟᱢᱟ? ᱦᱮᱸ᱾ ᱠᱟᱛᱷᱟ ᱫᱚ᱾ ᱟᱨ ᱱᱤᱛ ᱦᱟᱹᱵᱤᱡ ᱵᱟᱭ ᱟᱹᱜᱩᱭᱮᱭᱟ, ᱵᱟᱝ ᱫᱚᱭ ᱟᱹᱠᱷᱨᱤᱧ ᱠᱮᱫᱮ, ᱵᱟᱝ ᱫᱚ ᱪᱮᱫ ᱞᱮᱠᱟ ᱠᱮᱫᱮ᱾ ᱟᱨ ᱤᱧ ᱤᱱᱟᱹ ᱠᱷᱚᱡ ᱵᱟᱫᱽ ᱨᱮ ᱤᱧᱮ ᱢᱤᱛᱟᱹᱧ ᱠᱟᱱᱟ, ᱤᱧ ᱨᱮᱱ ᱠᱚᱲᱟ ᱢᱮᱱᱟᱭᱟ ᱢᱤᱫᱴᱮᱡ, ᱦᱮᱸ᱾ ᱩᱱᱤᱭ ᱢᱮᱱᱫᱟ, "ᱟᱵᱮᱱ ᱟᱯᱟ ᱦᱚᱸ ᱡᱟᱦᱟᱸᱭᱴᱟᱜ ᱜᱮ ᱦᱤᱡᱩᱜ ᱵᱮᱱ, ᱟᱫᱷᱟᱨ ᱠᱟᱨᱰ ᱟᱵᱮᱱᱟᱜ ᱟᱹᱜᱩᱭ ᱵᱮᱱ, ᱟᱨ ᱵᱚᱱ ᱪᱟᱞᱟᱜᱼᱟ ᱟᱨ ᱵᱚᱱ ᱟᱹᱜᱩᱭᱟ᱾" ᱟᱫᱚ ᱞᱤᱧ ᱢᱮᱛᱟᱭ ᱠᱟᱱᱟ, "ᱟᱹᱞᱤᱧᱟᱜ ᱟᱫᱷᱟᱨ ᱠᱟᱨᱰ ᱫᱚ ᱪᱤᱠᱟ ᱦᱤᱡᱩᱜᱼᱟᱭ?" ᱚᱠᱚᱭᱴᱟᱜ ᱢᱮᱛᱟᱵᱮᱱ ᱠᱟᱱᱟ ᱵᱚᱞᱮ ᱟᱫᱷᱟᱨ ᱠᱟᱨᱰ? ᱩᱱᱤ ᱚᱠᱚᱭ ᱤᱫᱤ ᱞᱮᱫᱮ ᱩᱱᱤ, ᱦᱮᱸ, ᱦᱮᱸ᱾ ᱩᱱᱤ ᱚᱱᱠᱟᱭᱫᱟ᱾ ᱦᱮᱸ᱾ ᱟᱫᱚᱧ ᱢᱮᱱᱫᱟᱞᱤᱧ, "ᱟᱹᱞᱤᱧ ᱫᱚ ᱪᱤᱠᱟ ᱞᱟᱹᱜᱤᱫ ᱟᱹᱞᱤᱧᱟᱜ ᱟᱫᱷᱟᱨ ᱠᱟᱨᱰ ᱫᱚ? ᱟᱢ ᱪᱤᱠᱟᱛᱮᱢ ᱤᱫᱤ ᱫᱟᱲᱮᱭᱟᱫᱮᱭᱟ? ᱟᱢ ᱪᱤᱠᱟᱛᱮ ᱱᱤᱛᱚᱜ ᱫᱚ ᱵᱟᱢ ᱟᱹᱜᱩ ᱫᱟᱲᱮᱭᱟᱭ ᱠᱟᱱᱟ? ᱟᱢ ᱫᱚ ᱵᱮᱜᱚᱨ ᱟᱫᱷᱟᱨ ᱠᱟᱨᱰ ᱛᱮᱜᱮᱢ ᱤᱫᱤ ᱞᱮᱫᱮᱭᱟ?" ᱟᱨ ᱛᱷᱟᱱᱟ ᱠᱚᱨᱮ ᱠᱮᱥ ᱵᱟᱯᱮ ᱠᱮᱥ ᱵᱟᱲᱟ ᱞᱮᱫᱟ? ᱦᱮᱸ? ᱛᱷᱟᱱᱟ ᱠᱚᱨᱮ? ᱛᱷᱟᱱᱟ ᱨᱮᱞᱮ ᱠᱮᱥ ᱠᱟᱜ ᱜᱮᱭᱟ᱾ ᱟᱫᱚ ᱪᱮᱫ ᱠᱚ ᱢᱮᱱᱫᱟ ᱩᱱᱤ? ᱚᱸᱰᱮ ᱠᱚ ᱢᱮᱱᱫᱟ ᱵᱚᱞᱮ ᱞᱮ ᱥᱟᱵ ᱟᱹᱜᱩ ᱠᱚᱣᱟ᱾ ᱟᱨ ᱩᱱᱤ ᱟᱹᱜᱩᱭᱮᱭᱟ᱾ ᱦᱮᱸ᱾ ᱟᱨ ᱱᱤᱛ ᱫᱷᱟᱹᱵᱤᱡ ᱩᱱᱠᱩ ᱦᱚᱸ ᱱᱤᱛ ᱫᱷᱟᱹᱵᱤᱡ ᱵᱟᱝ ᱫᱚᱠᱚ ᱥᱟᱵ ᱞᱮᱠᱚ, ᱵᱟᱝ ᱫᱚ ᱟᱹᱞᱤᱧ ᱦᱚᱸ ᱠᱟᱜᱚᱡᱽ ᱠᱚ ᱮᱢ ᱠᱟᱜ ᱞᱤᱧ, ᱪᱮᱫ ᱦᱚᱸ ᱵᱟᱠᱚ ᱮᱢ ᱠᱟᱜ ᱞᱤᱧᱟ᱾ ᱯᱚᱭᱥᱟ ᱫᱚᱞᱤᱧ ᱮᱢ ᱪᱩᱠᱟᱹᱣ ᱠᱟᱫᱟ᱾ ᱚᱠᱟ ᱨᱮᱵᱮᱱ ᱠᱮᱥ ᱞᱮᱫᱟ ᱠᱮᱥ ᱫᱚ? ᱵᱟᱨᱦᱮᱴ ᱨᱮ᱾ ᱵᱟᱨᱦᱮᱴ ᱨᱮ? ᱛᱤᱱᱟᱹᱜ ᱫᱤᱱ ᱦᱩᱭᱱᱟ ᱠᱮᱥ ᱠᱟᱛᱮ? ᱠᱮᱥ ᱠᱟᱛᱮ ᱱᱤᱛᱚᱜ ᱢᱤᱫ ᱢᱟᱹᱦᱱᱟᱹ ᱟᱫᱷᱟ ᱜᱟᱱ ᱦᱩᱭᱩᱜ ᱠᱟᱱᱟ᱾ ᱢᱤᱫ ᱢᱟᱹᱦᱱᱟᱹ ᱟᱫᱷᱟ ᱜᱟᱱ? ᱦᱮᱸ᱾ ᱟᱫᱚ ᱤᱱᱟᱹ ᱠᱮᱥ ᱵᱟᱫ ᱫᱚ ᱵᱟᱢ ᱪᱟᱞᱟᱣ ᱵᱟᱲᱟ ᱞᱮᱱᱟ, ᱵᱚᱞᱮᱧ ᱠᱮᱥ ᱠᱮᱫᱟ, ᱩᱠᱩᱨ ᱪᱮᱫ ᱠᱟᱱᱟ ᱵᱟᱝ ᱠᱟᱱᱟ? ᱢᱤᱫ ᱫᱚᱢ ᱞᱤᱧ ᱪᱟᱞᱟᱣ ᱞᱮᱱᱟ᱾ ᱦᱮᱸ, ᱪᱮᱫ ᱠᱚ ᱢᱮᱱᱫᱟ ᱟᱫᱚ? ᱪᱮᱫ ᱠᱚ ᱢᱮᱱᱫᱟ, ᱵᱚᱞᱮ ᱵᱷᱳᱴ ᱠᱷᱚᱡ ᱛᱟᱭᱚᱢ᱾ ᱟᱫᱚ ᱤᱱᱟᱹ ᱠᱷᱚᱡ ᱫᱚ ᱮᱱᱛᱮᱫ ᱵᱟᱹᱞᱤᱧ ᱪᱟᱞᱟᱣ ᱠᱟᱱᱟ᱾ ᱟᱪᱪᱷᱟ, ᱩᱱᱤ ᱠᱩᱲᱤ ᱚᱠᱚᱭ ᱠᱚ ᱤᱫᱤ ᱠᱮᱫᱮ ᱱᱤᱛᱚᱜ ᱦᱟᱹᱵᱤᱡ ᱵᱟᱭ ᱦᱮᱡ ᱠᱟᱱ, ᱩᱱᱤᱭᱟᱜ ᱧᱩᱛᱩᱢ ᱫᱚ ᱪᱮᱫ ᱠᱟᱱ ᱛᱟᱭᱟ? ᱩᱱᱤᱭᱟᱜ? ᱩᱱᱤᱭᱟᱜ ᱫᱚ ᱧᱩᱛᱩᱢ ᱫᱚ ᱤᱭᱟᱹ ᱠᱟᱱ ᱛᱟᱭᱟ, ᱯᱷᱩᱞᱢᱩᱱᱤ᱾ ᱯᱷᱩᱞᱢᱩᱱᱤ? ᱦᱮᱸ, ᱯᱷᱩᱞᱢᱩᱱᱤ ᱴᱩᱰᱩ ᱠᱟᱱ ᱛᱟᱭᱟ᱾ ᱯᱷᱩᱞᱢᱩᱱᱤ ᱴᱩᱰᱩ? ᱦᱳᱭ᱾ ᱟᱨ ᱱᱤᱡᱮᱨ ᱠᱩᱲᱤ ᱠᱟᱱᱟᱭ ᱟᱢᱨᱮᱱ? ᱠᱷᱩᱫ ᱱᱤᱡᱮᱨ ᱠᱟᱱᱟᱭ᱾ ᱚ, ᱟᱫᱚ ᱱᱩᱭ ᱠᱷᱚᱡ ᱫᱚ ᱞᱟᱹᱴᱩ ᱜᱮᱭᱟ ᱩᱱᱤ ᱫᱚ? ᱞᱟᱹᱴᱩ ᱜᱮᱭᱟ ᱱᱩᱭ ᱠᱷᱚᱡ ᱫᱚ᱾ ᱟᱪᱪᱷᱟ, ᱱᱩᱭᱴᱟᱜ ᱵᱤᱴᱤ, ᱟᱢᱟᱜ ᱧᱩᱛᱩᱢ ᱫᱚ ᱪᱮᱫ ᱠᱟᱱᱟ? ᱤᱧᱟᱹᱜ? ᱦᱮᱸ? ᱠᱟᱨᱤᱱᱟ ᱴᱩᱰᱩ᱾ ᱠᱟᱨᱤᱱᱟ ᱴᱩᱰᱩ? ᱟᱫᱚ ᱟᱵᱮᱱ ᱜᱮ ᱟᱢ ᱫᱤᱫᱤ ᱛᱮᱵᱮᱱ ᱥᱚᱸᱜᱮ ᱛᱮᱵᱮᱱ ᱪᱟᱞᱟᱣ ᱞᱮᱱᱟ? ᱚ, ᱟᱫᱚ ᱟᱢ ᱫᱚ ᱪᱤᱠᱟᱢ ᱵᱟᱧᱪᱟᱣ ᱦᱮᱡ ᱮᱱᱟ, ᱪᱤᱠᱟᱢ ᱫᱟᱹᱲ ᱠᱮᱫᱟ? ᱫᱟᱹᱲ ᱠᱮᱫᱟᱹᱧ᱾ ᱠᱟᱹᱢᱤ ᱠᱷᱚᱱ ᱫᱟᱹᱲ ᱠᱮᱫᱟ ᱥᱮ ᱰᱟᱦᱟᱨ ᱠᱷᱚᱡ ᱜᱮ ᱵᱟᱢ ᱥᱮᱱ ᱥᱮᱴᱮᱨ ᱞᱮᱱᱟ? ᱠᱟᱹᱢᱤ ᱠᱷᱚᱡ᱾ ᱠᱟᱹᱢᱤ ᱠᱷᱚᱡ? ᱪᱮᱫ ᱡᱟᱭᱜᱟ ᱠᱚ ᱤᱫᱤ ᱞᱮᱫ ᱢᱮᱭᱟ, ᱚᱱᱟ ᱵᱟᱢ ᱫᱤᱥᱟᱹᱭᱮᱫᱟ? ᱵᱟᱝ᱾ ᱵᱟᱝ᱾ ᱚ, ᱩᱱᱤ ᱤᱫᱤ ᱵᱟᱞᱟ ᱧᱩᱛᱩᱢ ᱮᱢ ᱞᱟᱹᱭ ᱫᱟᱲᱮᱭᱟᱜᱼᱟ? ᱱᱤᱛᱚᱜ ᱤᱧ ᱦᱤᱲᱤᱧ ᱠᱮᱫᱟ, ᱵᱟᱹᱧ ᱵᱟᱲᱟᱭᱟ᱾ ᱵᱟᱝ ᱞᱟᱹᱭ ᱫᱟᱲᱮᱭᱟᱜᱼᱟ, ᱟᱭᱢᱟ ᱫᱤᱱ ᱦᱩᱭᱮᱱ ᱛᱮ, ᱦᱟᱝ? ᱚ, ᱪᱮᱫ ᱠᱚ ᱠᱟᱹᱢᱤ ᱦᱚᱪᱚᱭᱮᱫ ᱢᱮ ᱛᱟᱦᱮᱱᱟ ᱚᱸᱰᱮ ᱠᱚ ᱤᱫᱤ ᱞᱮᱫ ᱢᱮ ᱚᱸᱰᱮ? ᱛᱷᱟᱹᱨᱤ ᱵᱟᱹᱴᱤ ᱜᱟᱥᱟᱣ, ᱡᱚᱜ ᱯᱚᱪᱷᱟᱣ᱾ ᱟᱫᱚ ᱠᱳᱢᱯᱟᱱᱤ ᱨᱮ ᱥᱮ ᱡᱟᱦᱟᱸ ᱱᱚᱝᱠᱟ ᱡᱟᱦᱟᱸᱭ ᱚᱲᱟᱜ ᱨᱮ? ᱚᱲᱟᱜ ᱨᱮ᱾ ᱚᱲᱟᱜ ᱨᱮ ᱛᱷᱟᱹᱨᱤ ᱵᱟᱹᱴᱤ ᱜᱟᱥᱟᱣ, ᱡᱚᱜ ᱢᱟᱡᱟᱣ, ᱚᱱᱟ ᱠᱚᱜᱮ? ᱤᱧᱟᱹᱜ ᱱᱮᱦᱚᱨ ᱫᱚ ᱱᱤᱭᱟᱹ ᱠᱟᱱᱟ, ᱵᱚᱞᱮ ᱤᱧ ᱨᱮᱱ ᱠᱩᱲᱤ ᱦᱮᱡ ᱞᱮᱱᱠᱷᱟᱱ ᱚᱱᱟ ᱜᱮ ᱢᱚᱡᱚᱜᱼᱟ, ᱟᱨ ᱱᱮᱦᱚᱨ ᱦᱟᱛᱟᱣ ᱤᱧᱟᱹᱜ ᱢᱮᱱᱟᱜᱼᱟ ᱱᱤᱱᱟᱹᱜ ᱵᱚᱞᱮ᱾ ᱚ, ᱵᱚᱞᱮ ᱡᱟᱦᱟᱸ ᱞᱮᱠᱟᱛᱮ ᱟᱢᱨᱮᱱ ᱡᱟᱦᱟᱸ ᱞᱮᱠᱟᱛᱮ ᱦᱮᱡ ᱞᱮᱱᱠᱷᱟᱱ ᱱᱮᱦᱚᱨ ᱦᱟᱛᱟᱣ ᱢᱮᱱᱟᱜᱼᱟ᱾ ᱟᱪᱪᱷᱟ, ᱟᱢ ᱵᱤᱴᱤ, ᱟᱢ ᱫᱚ ᱪᱤᱠᱟᱛᱮᱢ ᱵᱟᱧᱪᱟᱣ ᱦᱮᱡ ᱮᱱᱟ ᱟᱢ ᱫᱚ? ᱯᱩᱞᱤᱥ ᱠᱚ ᱥᱟᱵ ᱠᱤᱫᱤᱧᱟ, ᱟᱫᱚ ᱚᱠᱟ ᱨᱮᱠᱚ ᱥᱟᱵ ᱠᱮᱫ ᱢᱮᱭᱟ ᱯᱩᱞᱤᱥ? ᱚᱱᱟ ᱤᱭᱟᱹ ᱴᱷᱮᱡ, ᱚᱱᱛᱮ ᱰᱟᱦᱟᱨ ᱥᱮᱫ ᱨᱮᱠᱚ ᱥᱟᱵ ᱢᱚᱛᱞᱚᱵ ᱠᱟᱹᱢᱤ ᱠᱷᱚᱡ ᱮᱢ ᱫᱟᱹᱲ ᱠᱮᱫᱟᱢ? ᱟᱫᱚ ᱚᱱᱛᱮ ᱴᱳᱴᱳ ᱛᱮᱧ ᱪᱟᱞᱟᱜ ᱠᱟᱱ ᱛᱟᱦᱮᱱᱟ, ᱟᱫᱚ ᱴᱳᱴᱳ ᱰᱨᱟᱭᱵᱷᱟᱨ ᱜᱮᱠᱚ ᱯᱷᱳᱱᱟᱫ ᱠᱚᱣᱟ ᱯᱩᱞᱤᱥ ᱟᱨ ᱠᱚ ᱤᱫᱤ ᱠᱤᱫᱤᱧᱟ᱾ ᱦᱮᱸ᱾ ᱤᱫᱤ ᱠᱤᱫᱤᱧᱟ ᱠᱚ ᱛᱷᱟᱱᱟ ᱚᱲᱟᱜ᱾ ᱚ, ᱟᱫᱚ ᱚᱸᱰᱮᱢ ᱞᱟᱹᱭ ᱫᱟᱲᱮᱭᱟᱜ ᱜᱮᱭᱟ ᱵᱚᱞᱮ ᱤᱧ ᱫᱚ ᱱᱚᱣᱟ ᱡᱟᱭᱜᱟ ᱨᱮᱱ ᱠᱟᱹᱱᱟᱹᱧ, ᱱᱚᱸᱰᱮᱱᱤᱡ ᱠᱟᱹᱱᱟᱹᱧ, ᱚᱱᱠᱟᱢ ᱞᱟᱹᱭ ᱠᱮᱫᱟ? ᱚ, ᱟᱨ ᱟᱯᱮ ᱨᱮᱱ ᱠᱚ ᱯᱷᱳᱱᱟᱫ ᱠᱷᱟᱡ ᱱᱚᱢᱵᱚᱨ ᱫᱚ ᱪᱤᱠᱟᱢ ᱫᱤᱥᱟᱹᱣ ᱠᱟᱫ ᱛᱟᱦᱮᱱᱟᱢ ᱥᱮ ᱵᱟᱝ? ᱦᱮᱸ, ᱫᱤᱥᱟᱹᱣ ᱠᱟᱫ ᱛᱟᱦᱮᱱᱟ᱾ ᱚ, ᱟᱫᱚ ᱟᱢ ᱫᱤᱫᱤ ᱛᱟᱵᱮᱱ ᱟᱨ ᱟᱵᱮᱱ ᱫᱚ ᱢᱤᱫ ᱴᱷᱮᱡ ᱫᱚ ᱵᱟᱵᱮᱱ ᱠᱟᱹᱢᱤ ᱠᱟᱱ ᱛᱟᱦᱮᱱ ᱛᱮ? ᱵᱟᱝ᱾ ᱵᱟᱝ? ᱵᱟᱝ᱾ ᱚ᱾ ᱚᱲᱟᱜ ᱠᱷᱚᱡ ᱫᱚ ᱢᱤᱫ ᱴᱷᱮᱡ ᱢᱮᱱ ᱛᱮᱜᱮ ᱠᱚ ᱤᱫᱤ ᱠᱟᱫ ᱞᱤᱧᱟ, ᱦᱟᱱᱛᱮ ᱨᱮᱫᱚ ᱠᱚ ᱪᱮᱫ ᱞᱮᱠᱟ ᱠᱚ ᱞᱟᱹᱭᱟᱫ ᱵᱮᱱᱟ ᱚᱲᱟᱜ ᱨᱮᱫᱚ? ᱚᱲᱟᱜ ᱨᱮᱠᱚ ᱞᱟᱹᱭᱟᱫ ᱞᱤᱧᱟ ᱵᱚᱞᱮ ᱢᱤᱫ ᱴᱷᱮᱡ ᱜᱮᱵᱮᱱ ᱠᱟᱹᱢᱤᱭᱟ, ᱢᱚᱡᱽ ᱠᱟᱹᱢᱤ᱾ ᱠᱷᱟᱡ ᱫᱚ ᱛᱟᱭᱚᱢ ᱛᱮ ᱦᱟᱱᱛᱮ ᱠᱚ ᱤᱫᱤ ᱠᱮᱫ ᱞᱤᱧ ᱠᱷᱟᱡ ᱫᱚ ᱠᱚ ᱢᱮᱱ ᱠᱮᱫᱟ ᱟᱯᱟᱱ ᱟᱹᱯᱤᱱ ᱠᱟᱹᱢᱤ ᱦᱩᱭᱩᱜᱼᱟ, ᱢᱤᱫ ᱴᱷᱮᱡ ᱫᱚ ᱵᱟᱠᱚ ᱠᱟᱹᱢᱤ ᱦᱩᱭᱩᱜᱼᱟ᱾ ᱚᱱᱠᱟ ᱠᱮᱫᱟ ᱠᱚ᱾ ᱚ, ᱟᱨ ᱪᱮᱫ ᱠᱟᱹᱢᱤ ᱢᱮᱱᱛᱮ ᱠᱚ ᱤᱫᱤ ᱞᱮᱫ ᱵᱮᱱᱟ ᱵᱚᱞᱮ? ᱡᱟᱦᱟᱱᱟᱜ ᱪᱮᱫ ᱯᱷᱮᱠᱴᱨᱤ ᱨᱮ ᱥᱮ ᱡᱟᱦᱟᱱᱟᱜ ᱤᱭᱟᱹ ᱠᱟᱹᱢᱤ ᱥᱮ ᱪᱮᱫ ᱠᱟᱹᱢᱤ ᱢᱮᱱᱛᱮ? ᱱᱚᱝᱠᱟ ᱚᱲᱟᱜ ᱵᱚᱞᱮ ᱱᱚᱝᱠᱟ ᱜᱤᱫᱽᱨᱟᱹ ᱜᱟᱛᱮ, ᱚᱱᱟ ᱠᱚ ᱠᱟᱹᱢᱤ ᱢᱮᱱᱛᱮ ᱠᱚ ᱤᱫᱤ ᱞᱮᱫ ᱞᱤᱧᱟ᱾ ᱚ, ᱟᱨ ᱛᱟᱭᱚᱢ ᱛᱮ ᱚᱱᱛᱮ ᱫᱚᱠᱚ ᱟᱯᱟᱱ ᱟᱹᱯᱤᱱ ᱠᱮᱫ ᱵᱮᱱᱟ ᱠᱚ? ᱟᱨ ᱤᱱᱟᱹ ᱟᱯᱟᱱ ᱟᱹᱯᱤᱱ ᱵᱟᱫ ᱫᱚ ᱵᱟᱵᱮᱱ ᱧᱟᱯᱟᱢ ᱫᱚᱲᱦᱟ ᱞᱮᱱᱟ? ᱵᱟᱹᱞᱤᱧ ᱧᱟᱯᱟᱢ ᱫᱚᱲᱦᱟ ᱞᱮᱱᱟ᱾ ᱚ, ᱟᱫᱚ ᱩᱱᱤ ᱤᱫᱤ ᱵᱟᱞᱟ ᱚᱠᱚᱭ ᱠᱟᱱᱟ? ᱩᱱᱤ ᱱᱚᱛᱮ ᱠᱷᱚᱡ ᱩᱱᱤ ᱦᱟᱸᱰᱮ ᱦᱟᱹᱵᱤᱡ ᱤᱫᱤ ᱠᱮᱫ ᱵᱮᱱᱟ ᱥᱮ ᱱᱚᱛᱮ ᱠᱷᱚᱡ ᱫᱚ ᱮᱴᱟᱜ ᱦᱚᱲ ᱠᱚ ᱤᱫᱤ ᱠᱮᱫ ᱵᱮᱱᱟ? ᱱᱚᱛᱮ ᱠᱷᱚᱡ ᱫᱚ ᱱᱩᱭ ᱫᱚ ᱤᱫᱤ ᱠᱮᱫ ᱞᱤᱧᱟᱹ ᱚᱸᱰᱮ ᱟᱠᱚ ᱚᱲᱟᱜ, ᱚᱸᱰᱮ ᱠᱷᱚᱡ ᱫᱚ ᱛᱟᱭᱚᱢ ᱛᱮ ᱦᱟᱱᱛᱮ ᱫᱚ ᱮᱴᱟᱜ ᱦᱚᱲ ᱠᱚ ᱤᱫᱤ ᱠᱮᱫ ᱞᱤᱧᱟᱹ, ᱟᱡ ᱜᱚᱜᱚ ᱵᱟᱵᱟ᱾ ᱚ, ᱱᱚᱛᱮ ᱠᱷᱚᱡ ᱫᱚ ᱩᱱᱤ ᱟᱡ ᱤᱫᱤ ᱠᱮᱫ ᱵᱮᱱᱟ, ᱩᱱᱤ ᱠᱚᱲᱟ ᱦᱚᱲ? ᱟᱨ ᱚᱸᱰᱮ ᱠᱷᱚᱡ ᱫᱚ ᱟᱡᱨᱮᱱ ᱜᱚᱜᱚ ᱵᱟᱵᱟ ᱤᱫᱤ ᱠᱮᱫ ᱵᱮᱱᱟ? ᱟᱨ ᱚᱸᱰᱮ ᱠᱷᱚᱡ ᱦᱟᱱᱛᱮ ᱩᱱᱠᱤᱱ ᱜᱮ ᱥᱮ ᱮᱴᱟᱜ ᱦᱚᱲ ᱟᱨᱦᱚᱸ? ᱚᱱᱛᱮ ᱫᱚ, ᱦᱮᱸ, ᱚᱸᱰᱮ ᱫᱷᱟᱹᱨᱤᱡ ᱜᱮ ᱤᱫᱤ ᱠᱮᱫ ᱞᱤᱧᱟ, ᱚᱸᱰᱮ ᱫᱤᱞᱞᱤ ᱫᱷᱟᱹᱨᱤᱡ ᱜᱮ᱾ ᱫᱤᱞᱞᱤ ᱫᱷᱟᱹᱨᱤᱡ ᱜᱮ? ᱟᱡ ᱜᱚ ᱵᱟᱵᱟ ᱟᱨ ᱟᱵᱮᱱ ᱫᱚ ᱫᱤᱞᱞᱤ ᱨᱮᱠᱚ ᱟᱯᱟᱱ ᱟᱹᱯᱤᱱ ᱠᱮᱫ ᱵᱮᱱᱟ ᱥᱮ ᱚᱠᱟᱨᱮ? ᱫᱤᱞᱞᱤ ᱨᱮᱜᱮ ᱠᱚ ᱟᱯᱟᱱ ᱟᱹᱯᱤᱱ ᱠᱟᱜ ᱞᱤᱧᱟ᱾ ᱫᱤᱞᱞᱤ ᱨᱮ? ᱟᱵᱮᱱ ᱵᱟᱨ ᱦᱚᱲ ᱜᱮᱵᱮᱱ ᱛᱟᱦᱮᱸ ᱠᱟᱱᱟ ᱥᱮ ᱟᱨᱦᱚᱸ ᱮᱴᱟᱜ ᱦᱚᱲ ᱠᱚ ᱛᱟᱦᱮᱸ ᱠᱟᱱᱟ, ᱠᱩᱲᱤ ᱦᱚᱲ? ᱠᱩᱲᱤ ᱢᱤᱫᱴᱮᱡ ᱛᱟᱦᱮᱸ ᱠᱟᱱᱟ ᱟᱨ ᱠᱚᱲᱟ, ᱟᱹᱠᱤᱱ ᱡᱩᱨᱤ ᱯᱟᱹᱨᱤ ᱜᱮ᱾ ᱚᱠᱟ ᱨᱮᱱ ᱠᱤᱱ ᱛᱟᱦᱮᱸ ᱠᱟᱱᱟ ᱩᱱᱠᱤᱱ ᱫᱚ? ᱩᱱᱠᱤᱱ ᱫᱚ ᱚᱠᱟ ᱨᱮᱪᱚ ᱠᱤᱱ ᱛᱟᱦᱮᱸ ᱠᱟᱱᱟ᱾ ᱦᱚᱲ ᱠᱚᱲᱟ ᱠᱩᱲᱤ ᱜᱮ? ᱦᱮᱸ᱾ ᱱᱚᱣᱟ ᱜᱷᱟᱨᱚᱸᱡᱽ ᱨᱮᱫᱚ ᱤᱧ ᱜᱤᱧ ᱛᱟᱦᱮᱸ ᱠᱟᱱᱟ ᱟᱨ ᱟᱡ ᱵᱟᱵᱟ ᱦᱚᱸ ᱠᱟᱹᱢᱤ ᱥᱮᱫ ᱮ ᱥᱮᱱ ᱠᱟᱱ ᱛᱟᱦᱮᱸᱫᱼᱟ᱾ ᱟᱨ ᱟᱡ ᱫᱟᱫᱟ ᱢᱮᱱᱟᱭᱟ, ᱩᱱᱤ ᱦᱚᱸ ᱠᱟᱹᱢᱤ ᱥᱮᱫ ᱮ ᱥᱮᱱ ᱠᱟᱱ ᱛᱟᱦᱮᱸᱫᱼᱟ᱾ ᱱᱩᱠᱩ ᱠᱟᱹᱴᱤᱡ ᱠᱤᱱ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ ᱟᱨ ᱱᱩᱠᱤᱱ ᱠᱩᱲᱤ ᱜᱮ᱾ ᱟᱫᱚ ᱢᱟᱛᱠᱚᱢ ᱦᱟᱞᱟᱝ ᱥᱚᱢᱚᱡᱽ ᱨᱮ ᱛᱟᱦᱮᱸ ᱠᱟᱱᱟ᱾ ᱟᱫᱚ ᱤᱧ ᱦᱚᱸ ᱢᱟᱛᱠᱚᱢ ᱦᱟᱞᱟᱝ ᱜᱤᱧ ᱥᱮᱱ ᱟᱠᱟᱱ ᱛᱟᱦᱮᱸᱫᱼᱟ᱾ ᱟᱨ ᱱᱩᱠᱤᱱ ᱠᱩᱲᱤ ᱫᱚ ᱩᱱᱤ ᱠᱟᱢᱟᱨ ᱫᱚᱭ ᱦᱮᱡ ᱮᱱᱟ, ᱦᱮᱡ ᱧᱟᱢ ᱠᱮᱫᱮᱭᱟᱹᱧ᱾ ᱟᱫᱚ ᱱᱩᱠᱤᱱ ᱠᱩᱲᱤ ᱫᱚ ᱮᱱᱛᱮᱫ ᱛᱤᱱ ᱠᱷᱚᱡ ᱠᱚ ᱜᱟᱞᱢᱟᱨᱟᱣ, ᱮᱱᱛᱮᱫ ᱯᱷᱳᱱ ᱛᱮᱜᱮ ᱜᱟᱞᱢᱟᱨᱟᱣ ᱢᱩᱞᱩᱝ ᱠᱮᱫ ᱠᱤᱱᱟᱹᱭ ᱚᱠᱟ ᱞᱮᱠᱟ᱾ ᱟᱨ ᱱᱩᱠᱤᱱ ᱠᱩᱲᱤ ᱫᱚ ᱮᱱᱛᱮᱫ ᱪᱟᱞᱟᱜ ᱥᱮᱫ ᱠᱤᱱ ᱜᱚᱴᱟ ᱠᱮᱫᱟ᱾ ᱠᱟᱹᱢᱤ ᱫᱤᱥᱚᱢ᱾ ᱦᱮᱸ᱾ ᱟᱫᱚ ᱤᱧ ᱫᱚᱧ ᱨᱚᱲ ᱫᱚᱧ ᱨᱚᱲᱮᱫ ᱠᱟᱱ ᱜᱮᱭᱟ, ᱦᱚᱸᱜᱼᱚᱭ ᱟᱢ ᱵᱟᱵᱟ ᱦᱚᱸ ᱵᱟᱹᱱᱩᱭᱟ, ᱟᱨ ᱮᱱᱛᱮᱫ ᱟᱞᱚᱵᱮᱱ ᱪᱟᱞᱟᱜᱼᱟ, ᱟᱞᱚᱵᱮᱱ ᱪᱟᱞᱟᱜᱼᱟ, ᱟᱞᱚᱵᱮᱱ, ᱟᱞᱚᱵᱮᱱ ᱛᱮᱜᱮ ᱤᱧ ᱫᱚ ᱮᱱᱛᱮᱫ ᱱᱩᱠᱤᱱ ᱫᱚ ᱮᱱᱛᱮᱫ ᱟᱠᱚ ᱠᱚ ᱜᱟᱞᱢᱟᱨᱟᱣ ᱠᱮᱫᱟ, ᱮᱱᱛᱮᱫ ᱡᱚᱵᱚᱨ ᱡᱚᱥᱛᱤ ᱞᱮᱠᱟ ᱠᱤᱱ ᱪᱟᱞᱟᱣᱱᱟ ᱮᱱᱛᱮᱫ ᱱᱩᱠᱤᱱ ᱫᱚ᱾ ᱟᱨ ᱤᱧ ᱦᱚᱸ ᱮᱱᱛᱮᱫ ᱵᱟᱹᱧ ᱠᱩᱞ ᱠᱟᱹᱠᱤᱱ ᱠᱟᱱᱟ, ᱤᱧ ᱦᱚᱸ ᱟᱨ ᱩᱱᱤ ᱠᱟᱢᱟᱨ ᱦᱚᱸᱧ ᱮᱜᱮᱨ ᱫᱮ ᱠᱟᱱ ᱜᱮᱭᱟ, ᱮᱠᱟᱞ ᱤᱧ ᱨᱮᱱ ᱠᱩᱲᱤ ᱟᱞᱚᱢ ᱤᱫᱤ ᱠᱤᱱᱟ᱾ ᱱᱚᱜᱼᱚᱭ ᱚᱲᱟᱜ ᱨᱮ ᱟᱡ ᱫᱟᱫᱟ ᱦᱚᱸ ᱵᱟᱹᱱᱩᱭᱟ ᱥᱮ ᱟᱡ ᱵᱟᱵᱟ ᱦᱚᱸ ᱵᱟᱹᱱᱩᱭᱟ, ᱟᱨ ᱵᱮᱜᱚᱨ ᱜᱟᱞᱢᱟᱨᱟᱣ ᱛᱮᱢ ᱤᱫᱤᱭᱮᱫ ᱠᱤᱱᱟᱹ᱾ ᱤᱧ ᱫᱚ ᱵᱟᱹᱧ ᱟᱲᱟᱜ ᱮᱫᱟ᱾ ᱟᱫᱚ ᱮᱱᱛᱮᱫ ᱤᱫᱤᱭᱮᱫ ᱦᱚᱸ ᱡᱳᱨ ᱠᱟᱛᱮ ᱜᱮ ᱤᱫᱤᱭᱮᱫ ᱠᱤᱱᱟ᱾ ᱟᱨ ᱟᱫᱷᱟᱨ ᱠᱟᱨᱰ ᱦᱚᱸ ᱮᱱᱛᱮᱫ, ᱚᱱᱟ ᱦᱚᱸ ᱮᱱᱛᱮᱫ ᱟᱡ ᱥᱚᱸᱜᱮ ᱨᱮᱫᱚ ᱵᱟᱭ ᱤᱫᱤ ᱛᱚᱨᱟ ᱞᱮᱫᱟ ᱡᱟᱹᱱᱤᱡ᱾ ᱩᱱᱤ ᱠᱩᱲᱤᱭᱟᱜ, ᱟᱢᱨᱮᱱ ᱠᱩᱲᱤᱭᱟᱜ ᱧᱩᱛᱩᱢ ᱫᱚ ᱪᱮᱫ ᱠᱟᱱ ᱛᱟᱭᱟ? ᱤᱧ ᱨᱮᱱ ᱠᱩᱲᱤᱭᱟᱜ ᱧᱩᱛᱩᱢ ᱫᱚ ᱯᱷᱩᱞᱢᱩᱱᱤ ᱴᱩᱰᱩ᱾ ᱦᱮᱸ, ᱵᱚᱞᱮ ᱱᱤᱛᱚᱜ ᱦᱟᱱᱛᱮ ᱨᱮ ᱢᱮᱱᱟᱭᱟ, ᱩᱱᱤ ᱠᱟᱹᱢᱤ ᱫᱤᱥᱚᱢ ᱨᱮ ᱢᱮᱱᱟᱭᱟ, ᱯᱷᱩᱞᱢᱩᱱᱤ ᱴᱩᱰᱩ᱾ ᱯᱷᱩᱞᱢᱩᱱᱤ ᱴᱩᱰᱩ᱾ ᱟᱪᱪᱷᱟ, ᱡᱟᱵ ᱠᱷᱚᱡ ᱪᱟᱞᱟᱣ ᱠᱟᱱᱟ, ᱤᱱᱟᱹ ᱵᱟᱫ ᱯᱷᱳᱱ ᱨᱮᱯᱮ ᱜᱟᱞᱢᱟᱨᱟᱣ ᱵᱟᱲᱟ ᱛᱤᱭᱳᱜ ᱠᱟᱫᱟ? ᱡᱚᱱᱚᱢ ᱵᱟᱞᱮ ᱜᱟᱞᱢᱟᱨᱟᱣ ᱠᱟᱫᱟ, ᱤᱫᱤ ᱠᱟᱫᱮ ᱠᱷᱚᱡ ᱵᱚᱞᱮ ᱡᱚᱱᱚᱢ ᱢᱤᱫ ᱫᱚᱢ ᱦᱚᱸ ᱵᱟᱝ᱾ ᱟᱫᱚ ᱩᱱᱤ ᱤᱫᱤ ᱵᱟᱞᱟ ᱴᱷᱮᱡ ᱯᱮ ᱪᱟᱞᱟᱣ ᱞᱮᱱ, ᱪᱮᱫ ᱮ ᱢᱮᱱᱫᱟ ᱩᱱᱤ ᱫᱚ? ᱵᱟᱯᱮ ᱢᱮᱛᱟᱭ ᱠᱟᱱᱟ ᱟᱞᱮᱨᱮᱱ ᱠᱩᱲᱤ ᱟᱹᱜᱩ ᱠᱟᱭ ᱢᱮ? ᱤᱫᱤ ᱵᱟᱞᱟ ᱴᱷᱮᱡ ᱫᱚ ᱵᱚᱞᱮ ᱪᱟᱞᱟᱜ ᱠᱟᱱ ᱜᱮᱭᱟᱞᱮ, ᱪᱟᱞᱟᱣ ᱞᱮᱱ ᱜᱮᱭᱟᱞᱮ᱾ 5-6 ᱢᱟᱹᱦᱱᱟᱹ ᱦᱩᱭ ᱠᱟᱛᱮ ᱠᱷᱚᱡ ᱜᱮ ᱪᱮᱥᱴᱟ ᱫᱚᱞᱤᱧ ᱮᱦᱚᱵ ᱠᱮᱫᱟ, ᱟᱨ ᱢᱮᱱ ᱫᱟᱠᱚ ᱵᱚᱪᱷᱚᱨ ᱨᱮ ᱦᱩᱭ ᱞᱮᱱ ᱜᱮ ᱟᱵᱮᱱ ᱨᱮᱱ ᱠᱩᱲᱤ ᱦᱤᱡᱩᱜ ᱜᱮᱭᱟ᱾ ᱤᱱᱠᱟ ᱠᱚᱛᱮ ᱜᱮᱠᱚ ᱨᱩᱣᱟᱹᱲ ᱦᱚᱪᱚ ᱞᱤᱧᱟ, ᱟᱨ ᱚᱸᱰᱮ ᱦᱚᱸ ᱞᱤᱧ ᱵᱤᱪᱟᱹᱨ ᱵᱟᱲᱟ ᱦᱚᱪᱚᱭᱮᱫᱟ, ᱪᱟᱞᱟᱜ ᱟᱹᱞᱤᱧ, ᱟᱨ ᱚᱱᱮ ᱚᱱᱠᱟ ᱜᱮᱠᱚ ᱰᱷᱮᱥ ᱵᱟᱲᱟᱭᱟ᱾ ᱟᱫᱚ ᱤᱱᱠᱟ ᱤᱱᱠᱟ ᱛᱮᱜᱮ ᱱᱚᱜᱼᱚᱭ ᱠᱩᱲᱤ ᱫᱚ ᱟᱭᱢᱟ ᱫᱤᱱᱮ ᱦᱩᱭᱱᱟ, ᱟᱨ ᱱᱤᱛ ᱦᱟᱹᱵᱤᱡ ᱢᱤᱫ ᱫᱚᱢ ᱦᱚᱸ ᱵᱟᱠᱚ ᱜᱟᱞᱢᱟᱨᱟᱣ ᱦᱚᱪᱚ ᱟᱠᱟᱫ ᱞᱤᱧᱟ᱾ ᱱᱤᱛ ᱦᱟᱹᱵᱤᱡ ᱢᱤᱫ ᱫᱚᱢ ᱦᱚᱸ ᱜᱟᱞᱢᱟᱨᱟᱣ ᱵᱟᱝ ᱢᱤᱫ ᱫᱚᱢ ᱦᱚᱸ ᱵᱟᱝ ᱦᱩᱭ ᱟᱠᱟᱱᱟ ᱜᱟᱞᱢᱟᱨᱟᱣ᱾ ᱢᱮᱱᱟᱭᱟ ᱵᱟᱹᱱᱩᱭᱟ, ᱥᱮ ᱪᱮᱫ ᱞᱮᱠᱟ ᱥᱛᱚᱨ ᱨᱮ ᱢᱮᱱᱟᱭᱟ, ᱪᱮᱫ ᱮ ᱠᱟᱹᱢᱤᱭᱟ, ᱪᱮᱫ ᱮ ᱠᱟᱹᱢᱤᱭᱮᱫᱟ? ᱦᱮᱸ ᱮᱱᱛᱮᱫ, ᱦᱮᱸ ᱮᱱᱛᱮᱫ᱾ ᱟᱫᱚ ᱩᱱᱤ ᱠᱩᱲᱤ ᱫᱚ ᱟᱹᱰᱤ ᱵᱷᱟᱵᱽᱱᱟ ᱨᱮᱜᱮ ᱮᱱᱛᱮᱫ ᱫᱟᱠᱟᱭ ᱡᱚᱢ ᱫᱟ, ᱵᱟᱭ ᱡᱚᱢ ᱫᱟ, ᱨᱩᱣᱟᱹᱜ ᱠᱟᱱᱟᱭ ᱥᱮ ᱢᱚᱡᱽ ᱜᱮ ᱢᱮᱱᱟᱭᱟ, ᱥᱮ ᱛᱤᱱᱟᱹᱜ ᱥᱩᱠ ᱚᱲᱟᱜ ᱨᱮ ᱢᱮᱱᱟᱭᱟ, ᱥᱮ ᱛᱤᱱᱟᱹᱜ ᱢᱩᱥᱠᱤᱞ ᱨᱮ ᱢᱮᱱᱟᱭᱟ, ᱪᱮᱫ ᱦᱚᱸ ᱵᱟᱵᱚ ᱵᱟᱲᱟᱭᱟ᱾ ᱪᱮᱫ ᱦᱚᱸ ᱮᱱᱛᱮᱫ ᱵᱟᱞᱮ ᱵᱟᱰᱟᱭᱟ᱾ ᱟᱨ ᱜᱟᱞᱢᱟᱨᱟᱣ ᱜᱮ ᱵᱟᱭ ᱜᱟᱞᱢᱟᱨᱟᱣ ᱦᱚᱪᱚᱭᱮᱫ ᱞᱮᱭᱟ᱾ ᱟᱫᱚ ᱢᱤᱫᱴᱮᱡ ᱫᱚ ᱠᱟᱱᱟ ᱱᱩᱠᱩ ᱤᱫᱤ ᱦᱚᱲ ᱜᱮ ᱤᱧ ᱫᱚ ᱵᱟᱹᱲᱤᱡ ᱫᱚᱧ ᱢᱮᱛᱟᱣ ᱠᱚ ᱠᱟᱱᱟ᱾ ᱪᱮᱫᱟᱜ ᱮᱱᱛᱮᱫ ᱱᱩᱠᱩ ᱫᱚ ᱡᱚᱛᱚ ᱢᱮᱱᱟᱜ ᱞᱮᱭᱟ, ᱮᱱᱛᱮᱫ ᱮᱸᱜᱟᱛ ᱟᱯᱟᱛ ᱢᱮᱱᱟᱜ ᱞᱤᱧᱟᱹ᱾ ᱡᱟᱦᱟᱸ ᱥᱮᱫ ᱦᱚᱲᱮᱢ ᱚᱠᱚᱭᱮᱢ ᱤᱫᱤᱭᱮᱫᱮ ᱠᱷᱟᱡ ᱡᱩᱫᱤ ᱜᱟᱞᱢᱟᱨᱟᱣ ᱠᱟᱛᱮ ᱡᱟᱹᱨᱩᱲ ᱠᱟᱱᱟ᱾ ᱦᱮᱸ᱾ ᱟᱫᱚ ᱱᱚᱜᱼᱚᱭ ᱟᱫᱚ ᱫᱩᱲᱩᱵ ᱠᱟᱛᱮ ᱟᱢ ᱥᱟᱞᱟᱜ ᱫᱚ ᱵᱟᱠᱚ ᱜᱟᱞᱢᱟᱨᱟᱣ ᱞᱮᱫᱟ ᱵᱚᱞᱮ ᱱᱚᱜᱼᱚᱭ ᱟᱢᱨᱮᱱ ᱠᱩᱲᱤᱧ ᱤᱫᱤᱭᱮ ᱠᱟᱱᱟ ᱠᱟᱹᱢᱤ ᱫᱤᱥᱚᱢ? ᱵᱟᱝ, ᱵᱟᱠᱚ ᱜᱟᱞᱢᱟᱨᱟᱣ ᱞᱮᱫᱟ᱾ ᱚᱱᱠᱟ ᱪᱮᱫ ᱦᱚᱸ ᱜᱟᱞᱢᱟᱨᱟᱣ ᱵᱟᱝ ᱪᱮᱫ ᱦᱚᱸ ᱜᱟᱞᱢᱟᱨᱟᱣ ᱵᱟᱝ ᱦᱩᱭ ᱞᱮᱱᱟ᱾ ᱪᱮᱫ ᱦᱚᱸ ᱜᱟᱞᱢᱟᱨᱟᱣ ᱵᱟᱝ ᱦᱩᱭ ᱞᱮᱱᱟ᱾ ᱡᱟᱦᱟᱸ ᱞᱮᱠᱟᱛᱮ ᱚᱲᱟᱜ ᱠᱷᱚᱡ ᱮ ᱤᱫᱤ ᱠᱮᱫ ᱠᱤᱱᱟᱹ ᱟᱨ ᱡᱚᱱᱚᱢᱮ ᱤᱫᱤ ᱟᱫ ᱠᱮᱫ ᱠᱤᱱᱟᱹ᱾ ᱟᱨ ᱢᱤᱫᱴᱮᱡ ᱠᱩᱲᱤ ᱫᱚ ᱟᱡᱛᱮ ᱵᱩᱫᱽᱫᱷᱤ ᱠᱮᱫ ᱛᱮ ᱱᱚᱜᱼᱚᱭ ᱮ ᱦᱮᱡ ᱨᱩᱣᱟᱹᱲᱮᱱ ᱛᱤᱧᱟᱹ᱾ ᱟᱡᱛᱮ ᱱᱚᱢᱵᱚᱨ ᱠᱚᱭ ᱫᱤᱥᱟᱹ ᱟᱨ ᱱᱩᱭ ᱠᱷᱚᱡ ᱫᱚ ᱩᱱᱤ ᱫᱚ ᱞᱟᱹᱴᱩ ᱜᱮᱭᱟ, ᱦᱟᱝ? ᱩᱱᱤ ᱱᱩᱭ ᱠᱷᱚᱡ ᱫᱚ ᱞᱟᱹᱴᱩ ᱜᱮᱭᱟ ᱩᱱᱤ ᱫᱚ᱾ ᱟᱫᱚ ᱱᱚᱣᱟ ᱜᱮ ᱱᱩᱭ ᱠᱩᱲᱤ ᱵᱚᱞᱮ ᱮᱱᱛᱮᱫ ᱡᱟᱦᱟᱸ ᱨᱮᱜᱮ ᱢᱮᱱᱟᱭ ᱠᱷᱟᱡ ᱡᱮᱢᱚᱱ ᱮᱱᱛᱮᱫ ᱟᱹᱜᱩ ᱠᱟᱭ ᱛᱤᱧᱟᱹ ᱠᱚ, ᱮᱱᱛᱮᱫ ᱠᱚ ᱟᱹᱜᱩ ᱠᱟᱭᱟ᱾ ᱟᱨ ᱢᱟᱱ ᱞᱤᱭᱟ ᱢᱤᱫᱴᱮᱡ ᱠᱟᱛᱷᱟ ᱨᱮᱱᱟᱜ, ᱚᱠᱚᱭ ᱠᱩᱲᱤ ᱟᱢᱨᱮᱱ ᱠᱟᱱᱟ, ᱩᱱᱤ ᱜᱮ ᱯᱟᱥᱮᱡ ᱱᱚᱣᱟ ᱵᱷᱤᱰᱤᱭᱳ ᱧᱮᱞᱮᱫ ᱠᱷᱟᱡ, ᱩᱱᱤ ᱟᱵᱮᱱ ᱪᱮᱫ ᱵᱮᱱ ᱢᱮᱛᱟᱭᱟ? ᱦᱩᱭ ᱫᱟᱲᱮᱭᱟᱜᱼᱟ ᱯᱟᱥᱮᱡ ᱩᱱᱤᱭᱟᱜ ᱛᱤᱨᱮ ᱢᱳᱵᱟᱭᱤᱞ ᱢᱮᱱᱟᱜᱼᱟ, ᱱᱚᱢᱵᱚᱨ ᱵᱟᱭ ᱵᱟᱲᱟᱭ ᱠᱟᱱ, ᱵᱟᱭ ᱫᱤᱥᱟᱹ ᱟᱹᱪᱩᱨᱚᱜ ᱠᱟᱱ ᱛᱟᱭ, ᱩᱱᱤ ᱴᱷᱮᱱ ᱪᱮᱫ ᱵᱮᱱ ᱢᱮᱱᱟ? ᱥᱮ ᱚᱠᱚᱭ ᱤᱱᱟᱹᱜ ᱟᱰᱮ ᱯᱟᱥᱮ ᱦᱚᱲ ᱠᱚ ᱠᱟᱹᱢᱤ ᱠᱟᱱ ᱠᱷᱟᱡ, ᱚᱱᱟ ᱵᱷᱤᱰᱤᱭᱳ ᱠᱚ ᱧᱮᱞᱮᱫ ᱠᱟᱱ ᱠᱷᱟᱡ, ᱪᱮᱫ ᱵᱮᱱ ᱢᱮᱱᱟ? ᱟᱹᱞᱤᱧ ᱫᱚ ᱮᱱᱛᱮᱫ ᱟᱹᱰᱤ ᱨᱟᱜ ᱠᱟᱛᱮ ᱜᱮ ᱩᱱᱤ ᱠᱩᱲᱤ ᱞᱟᱹᱜᱤᱫ ᱛᱮ ᱢᱮᱱᱟᱜ ᱞᱤᱧᱟᱹ᱾ ᱪᱮᱫᱟᱜ ᱮᱱᱛᱮᱫ ᱱᱚᱜᱼᱚᱭ ᱤᱧ ᱜᱮ ᱚᱲᱟᱜ ᱨᱮᱫᱚᱧ ᱛᱟᱦᱮᱸ ᱠᱟᱱᱟ, ᱵᱚᱞᱮ ᱤᱫᱤ ᱠᱮᱫᱮ ᱞᱟᱜᱟᱭ ᱛᱮ 20 ᱢᱟᱹᱦᱱᱟᱹᱭ ᱦᱩᱭᱩᱜ ᱠᱟᱱᱟ ᱛᱤᱦᱤᱧ ᱦᱟᱹᱵᱤᱡ ᱛᱮ᱾ ᱛᱤᱦᱤᱧ ᱦᱟᱹᱵᱤᱡ ᱛᱮ 20 ᱢᱟᱹᱦᱱᱟᱹ ᱦᱩᱭᱩᱜ ᱠᱟᱱᱟ? ᱢᱟᱹᱦᱱᱟᱹᱭ ᱦᱩᱭᱩᱜ ᱠᱟᱱᱟ᱾ ᱤᱫᱤ ᱠᱟᱛᱮ? ᱦᱮᱸ᱾ ᱟᱨ ᱟᱹᱰᱤ ᱨᱟᱜ ᱠᱟᱛᱮ ᱜᱮ ᱮᱱᱛᱮᱫ ᱢᱮᱱᱟᱜ ᱞᱤᱧᱟᱹ᱾ ᱟᱞᱮ ᱜᱷᱟᱨᱚᱸᱡᱽ ᱨᱮᱱ ᱦᱚᱲ ᱵᱚᱞᱮ ᱱᱤᱛᱚᱜ ᱩᱱᱤ ᱠᱩᱲᱤ ᱨᱮ ᱟᱹᱰᱤ ᱵᱷᱟᱵᱽᱱᱟ ᱨᱮ ᱢᱮᱱᱟᱜ ᱞᱮᱭᱟ᱾ ᱦᱮᱸ᱾ ᱟᱫᱚ ᱢᱟ ᱮᱠᱟᱞ ᱡᱟᱦᱟᱸ ᱨᱮᱜᱮ ᱢᱮᱱᱟᱭ, ᱮᱠᱟᱞ ᱡᱮᱢᱚᱱᱮ ᱦᱤᱡᱩᱜᱼᱟ᱾ ᱟᱨ ᱱᱚᱣᱟ ᱵᱷᱤᱰᱤᱭᱳ ᱱᱚᱜᱼᱚᱭ ᱵᱮᱱᱟᱜ ᱠᱟᱱᱟ, ᱟᱨ ᱟᱡ ᱦᱚᱸᱭ ᱧᱮᱞ ᱞᱮᱠᱷᱟᱡ ᱡᱮᱢᱚᱱᱮ ᱦᱤᱡᱩᱜᱼᱟ, ᱟᱨ ᱜᱚᱜᱚ ᱵᱟᱵᱟᱭ ᱧᱮᱞ ᱞᱤᱧ᱾ ᱡᱟᱦᱟᱸ ᱞᱮᱠᱟ ᱛᱮᱜᱮ ᱵᱚᱞᱮ ᱦᱤᱡᱩᱜᱼᱟ, ᱥᱮ ᱵᱚᱞᱮ ᱩᱱᱤ ᱟᱰᱮ ᱯᱟᱥᱮ ᱨᱮ ᱡᱟᱦᱟᱸᱭ ᱦᱚᱲ ᱠᱚ ᱧᱮᱞᱮ ᱠᱷᱟᱡ ᱵᱚᱞᱮ ᱡᱮᱢᱚᱱ ᱠᱚ ᱞᱟᱹᱭᱟ᱾ ᱦᱮᱸ, ᱞᱟᱹᱭᱟᱭ ᱠᱚ, ᱟᱨ ᱡᱟᱦᱟᱸ ᱞᱮᱠᱟᱛᱮ ᱩᱱᱤ ᱦᱤᱡᱩᱜ ᱨᱮᱭᱟᱜ ᱠᱩᱨᱩᱢᱩᱴᱩᱭ ᱞᱟᱜᱟᱣ᱾ ᱪᱮᱫᱟᱜ ᱮᱱᱛᱮ ᱜᱚᱜᱚ ᱵᱟᱵᱟ ᱢᱮᱱᱟᱜ ᱞᱤᱧᱟᱹ, ᱟᱨ ᱵᱚᱭᱦᱟ, ᱟᱡ ᱵᱚᱭᱦᱟ ᱫᱚ ᱠᱟᱱᱟᱭ ᱵᱟᱹᱲᱠᱩ ᱴᱩᱰᱩ᱾ ᱟᱡ ᱵᱚᱭᱦᱟ? ᱦᱮᱸ᱾ ᱟᱡ ᱫᱟᱫᱟ? ᱦᱮᱸ, ᱦᱮᱸ, ᱮᱱᱛᱮ ᱟᱡ ᱫᱟᱫᱟ᱾ ᱦᱮᱸ᱾ ᱟᱨ ᱢᱤᱫᱴᱮᱡ ᱜᱮᱛᱤᱧᱟᱭ ᱠᱚᱲᱟ ᱫᱚ᱾ ᱠᱚᱲᱟ ᱫᱚ ᱢᱤᱫᱴᱮᱱ ᱜᱮᱭᱟ, ᱠᱩᱲᱤ ᱫᱚ ᱛᱤᱱᱟᱹᱜ ᱢᱮᱱᱟᱜ ᱠᱚᱣᱟ? ᱟᱨ ᱠᱩᱲᱤ ᱫᱚᱠᱚ ᱯᱟᱸᱪᱴᱤ ᱛᱤᱧᱟᱹ᱾ ᱚ, ᱯᱟᱸᱪᱴᱤ ᱢᱩᱫᱽᱨᱮ ᱩᱱᱤ ᱫᱚ, ᱩᱱᱤ ᱦᱮᱸ᱾ ᱟᱨ ᱜᱚᱲᱚᱢ ᱜᱤᱫᱽᱨᱟᱹ ᱵᱟᱨᱭᱟ ᱢᱮᱱᱟᱜ ᱠᱤᱱ ᱛᱤᱧᱟᱹ, ᱢᱤᱫᱴᱮᱡ ᱠᱩᱲᱤ ᱟᱨ ᱢᱤᱫᱴᱮᱡ ᱠᱚᱲᱟ᱾ ᱞᱟᱹᱴᱤᱡ ᱫᱚ ᱠᱟᱱᱟᱭ ᱠᱚᱲᱟ ᱜᱤᱫᱽᱨᱟᱹ, ᱜᱚᱲᱚᱢ ᱫᱚ᱾ ᱟᱫᱚ ᱱᱚᱜᱼᱚ ᱱᱚᱝᱠᱟ ᱟᱵᱚ ᱦᱚᱲ ᱠᱚ ᱤᱫᱤᱭᱮᱫ ᱠᱚᱣᱟ ᱵᱟᱦᱨᱮ ᱫᱤᱥᱚᱢ ᱠᱟᱹᱢᱤ ᱛᱮ, ᱟᱺᱰᱤᱭᱮᱫ ᱠᱚᱣᱟ ᱠᱚ ᱢᱤᱫ ᱵᱟᱨ ᱠᱟᱛᱷᱟ ᱛᱮ, ᱥᱮ ᱵᱚᱞᱮ ᱡᱟᱦᱟᱸᱭ ᱠᱩᱲᱤ ᱜᱤᱫᱽᱨᱟᱹ ᱱᱚᱜᱼᱚ ᱱᱚᱝᱠᱟ ᱵᱤᱱᱟᱹ ᱵᱩᱡᱷᱟᱹᱣ ᱛᱮ ᱪᱟᱞᱟᱜ ᱠᱚ ᱢᱮᱱ ᱠᱷᱟᱱ ᱵᱟᱦᱨᱮ ᱫᱤᱥᱚᱢ ᱠᱟᱹᱢᱤ, ᱩᱱᱠᱩ ᱞᱟᱹᱜᱤᱫ ᱟᱢᱟᱜ ᱪᱮᱫ ᱢᱮᱱ ᱡᱚᱝ ᱪᱮᱫ ᱛᱟᱦᱮᱱᱟ? ᱪᱮᱫᱟᱜ ᱛᱮ ᱢᱤᱫᱴᱮᱡ ᱜᱚᱜᱚ ᱠᱟᱱᱟᱢ ᱟᱨ ᱢᱤᱫᱴᱮᱡ ᱜᱤᱫᱽᱨᱟᱹ ᱟᱢᱨᱮᱱ ᱵᱟᱭ ᱦᱤᱡᱩᱜ ᱠᱟᱱᱟ, ᱩᱱᱤ ᱥᱟᱞᱟᱜ ᱵᱟᱢ ᱜᱟᱞᱢᱟᱨᱟᱣ ᱫᱟᱲᱮᱭᱟᱜ ᱠᱟᱱᱟ, ᱥᱮ ᱪᱮᱫ ᱞᱮᱠᱟ ᱢᱮᱱᱟᱭᱟ ᱵᱟᱹᱱᱩᱭᱟ ᱚᱱᱟ ᱵᱟᱢ ᱵᱟᱲᱟᱭ ᱠᱟᱱᱟ᱾ ᱛᱚ ᱡᱟᱦᱟᱸᱭ ᱜᱤᱫᱽᱨᱟᱹ ᱟᱵᱚᱨᱮᱱ ᱠᱩᱲᱤ ᱜᱤᱫᱽᱨᱟᱹ ᱵᱟᱦᱨᱮ ᱫᱤᱥᱚᱢ ᱠᱟᱹᱢᱤ ᱪᱟᱞᱟᱜ ᱠᱚ ᱢᱮᱱ ᱠᱷᱟᱱ ᱩᱱᱠᱩ ᱴᱷᱮᱱ ᱟᱢ ᱪᱮᱫ ᱮᱢ ᱢᱮᱱ ᱡᱚᱝᱟ? ᱤᱧ ᱫᱚ ᱪᱮᱫ ᱤᱧ ᱢᱮᱱ ᱡᱚᱱᱟ, ᱮᱱᱛᱮᱫ ᱱᱚᱝᱠᱟ ᱫᱚ ᱵᱟᱝ ᱠᱟᱱᱟ, ᱤᱫᱤ ᱵᱟᱞᱟ ᱠᱚ ᱤᱫᱤᱭᱮᱫ ᱠᱚᱣᱟ᱾ ᱦᱮᱸ᱾ ᱢᱮᱱᱠᱷᱟᱡ ᱱᱚᱝᱠᱟ ᱤᱫᱤ ᱟᱫ ᱫᱚ ᱵᱟᱝ ᱡᱟᱹᱨᱩᱲ ᱠᱟᱱᱟ᱾ ᱦᱮᱸ᱾ ᱟᱢᱮᱢ ᱤᱫᱤ ᱠᱮᱫᱮ ᱠᱷᱟᱡ ᱫᱚ ᱤᱧ ᱫᱚ ᱜᱟᱞᱢᱟᱨᱟᱣ ᱦᱚᱪᱚᱭᱤᱧ ᱢᱮ᱾ ᱟᱨ ᱵᱚᱪᱷᱚᱨ ᱦᱩᱭᱩᱜᱼᱟ ᱟᱨ ᱟᱹᱜᱩ ᱠᱟᱭ ᱛᱤᱧ ᱢᱮ᱾ ᱟᱫᱚ ᱱᱚᱜᱼᱚᱭ ᱚᱲᱟᱜ ᱨᱮᱱ ᱜᱷᱟᱨᱚᱸᱡᱽ ᱨᱮᱱ ᱦᱚᱲ ᱵᱟᱞᱮ ᱵᱟᱰᱟᱭᱟ ᱱᱩᱭ ᱠᱩᱲᱤ ᱤᱫᱤ ᱨᱮᱭᱟᱜ, ᱟᱨ ᱤᱫᱤ ᱵᱟᱞᱟ ᱜᱮ ᱠᱟᱱᱟᱭ ᱜᱟᱹᱞᱛᱤ ᱫᱚ᱾ ᱟᱨ ᱱᱤᱛ ᱦᱟᱹᱵᱤᱡ ᱛᱮ ᱵᱚᱞᱮ ᱩᱱᱤ ᱜᱤᱫᱽᱨᱟᱹ ᱫᱚ ᱵᱟᱭ ᱟᱹᱜᱩ ᱤᱫᱤ ᱛᱤᱧᱟ᱾ ᱟᱫᱚ ᱚᱱᱠᱟ ᱫᱚ ᱵᱟᱝ ᱴᱷᱤᱠᱚᱜ ᱠᱟᱱᱟ᱾ ᱤᱧ ᱫᱚ ᱨᱮᱸᱜᱮᱡ ᱱᱟᱪᱟᱨ ᱧᱮᱞᱛᱮ ᱜᱤᱫᱽᱨᱟᱹᱢ ᱨᱮᱡ ᱤᱫᱤ ᱠᱤᱫᱤᱧᱟ, ᱟᱨ ᱟᱢ ᱫᱚᱢ ᱜᱤᱫᱽᱨᱟᱹᱢ ᱤᱫᱤ ᱟᱫ ᱠᱮᱫᱮ ᱛᱤᱧᱟ, ᱟᱨ ᱱᱤᱛᱚᱜ ᱟᱹᱜᱩᱭ ᱨᱮᱭᱟᱜ ᱫᱚ ᱵᱟᱢ ᱠᱩᱨᱩᱢᱩᱴᱩᱭᱮᱫᱟ᱾ ᱞᱟᱞ ᱵᱟᱹᱵᱩ ᱢᱟᱹᱲᱟᱹᱭᱟ, ᱯᱷᱩᱞᱵᱚᱛᱤ ᱫᱮᱵᱤ, ᱠᱤᱥᱟᱹᱱ ᱢᱟᱹᱲᱤᱭᱟ᱾ ᱱᱩᱠᱩ ᱚᱠᱟ ᱨᱮᱱ ᱠᱟᱱᱟ ᱠᱚ ᱱᱩᱠᱩ ᱤᱫᱤ ᱵᱟᱞᱟ? ᱱᱩᱠᱩ ᱞᱟᱹᱵᱷᱨᱤ ᱨᱮᱱ ᱠᱟᱱᱟ ᱠᱚ᱾ ᱚᱱᱟ ᱠᱟᱜᱚᱡᱽ ᱠᱚ ᱱᱚᱛᱮ ᱢᱮ᱾ ᱟᱨ ᱱᱚᱣᱟ ᱠᱟᱜᱚᱡᱽ ᱨᱮ ᱱᱩᱠᱩ ᱯᱮ ᱦᱚᱲᱟᱜ ᱧᱩᱛᱩᱢ ᱫᱚ ᱚᱠᱚᱭ ᱚᱞ ᱠᱟᱛᱮ ᱮᱢᱟᱜ ᱯᱮᱭᱟ? ᱚᱱᱟ ᱟᱛᱳ ᱨᱮᱱ ᱦᱚᱲ ᱜᱮ᱾ ᱟᱛᱳ ᱨᱮᱱ ᱦᱚᱲ ᱜᱮ? ᱟᱛᱳ ᱨᱮᱱ ᱦᱚᱲ ᱜᱮ᱾ ᱪᱮᱫᱟᱜ ᱮᱱᱛᱮᱫ ᱟᱭᱢᱟ ᱫᱚᱢ ᱞᱤᱧ ᱵᱟᱹᱭᱥᱤ ᱵᱤᱪᱟᱹᱨ ᱟᱠᱟᱫᱟ᱾ ᱟᱭᱢᱟ ᱫᱚᱢ ᱵᱮᱱ ᱟᱨ ᱱᱩᱠᱩ ᱦᱚᱲ ᱤᱫᱤ ᱨᱮᱠᱚ ᱥᱟᱹᱵᱩᱛ ᱜᱮᱭᱟ᱾ ᱦᱮᱸ᱾ ᱥᱟᱹᱵᱩᱛ ᱜᱮᱭᱟ ᱠᱚ᱾ ᱟᱨ ᱩᱱᱠᱩ ᱦᱚᱲᱟᱜ ᱠᱟᱛᱷᱟ ᱟᱸᱡᱚᱢ ᱛᱮᱦᱚᱸ, ᱦᱮᱸ ᱱᱟᱦᱟᱜ, ᱦᱟᱯᱮ ᱱᱟᱦᱟᱜ, ᱩᱱᱠᱩ ᱛᱟᱺᱜᱤ ᱠᱚᱵᱮᱱ, ᱵᱚᱞᱮ ᱵᱚᱪᱷᱚᱨ ᱦᱩᱭ ᱠᱟᱛᱮ ᱠᱚ ᱟᱹᱜᱩᱭᱮᱭᱟ᱾ ᱟᱫᱚ ᱟᱨ ᱚᱱᱟ ᱦᱚᱸᱠᱚ ᱢᱮᱱᱫᱟ ᱵᱚᱞᱮ, ᱪᱟᱞᱟᱜ ᱠᱷᱟᱡ ᱞᱤᱧ, ᱦᱮᱸ, ᱜᱟᱞᱢᱟᱨᱟᱣ ᱦᱚᱪᱚ ᱯᱮᱭᱟ᱾ ᱯᱷᱮᱨ ᱵᱟᱠᱚ ᱜᱟᱞᱢᱟᱨᱟᱣ ᱦᱚᱪᱚᱭᱮᱫ ᱞᱤᱧᱟ᱾ ᱱᱤᱛ ᱦᱟᱹᱵᱤᱡ ᱱᱚᱜᱼᱚᱭ 20 ᱢᱟᱹᱱᱦᱟᱹ ᱦᱩᱭᱩᱜ ᱠᱟᱱᱟ, ᱱᱤᱛ ᱦᱟᱹᱵᱤᱡ ᱩᱱᱤ ᱜᱤᱫᱽᱨᱟᱹ ᱥᱚᱸᱜᱮ ᱵᱟᱠᱚ ᱜᱟᱞᱢᱟᱨᱟᱣ ᱦᱚᱪᱚ ᱟᱠᱟᱫ ᱞᱤᱧᱟ᱾ ᱵᱚᱞᱮ ᱤᱱᱟᱹᱜ ᱫᱤᱱ ᱦᱩᱭᱱᱟ, ᱵᱚᱞᱮ ᱜᱟᱞᱢᱟᱨᱟᱣ ᱢᱤᱫ ᱫᱚᱢ ᱦᱚᱸ ᱵᱟᱝ ᱦᱩᱭ ᱢᱤᱫ ᱫᱚᱢ ᱦᱚᱸ ᱵᱟᱝ᱾ ᱦᱮᱸ᱾ ᱵᱟᱝ᱾ ᱮᱠᱟᱞ ᱡᱟᱦᱟᱸ ᱞᱮᱠᱟ ᱛᱮᱜᱮ ᱱᱚᱛᱮ ᱨᱮ ᱱᱟᱞᱦᱟ ᱫᱷᱟᱱᱫᱟ ᱢᱮ, ᱴᱷᱤᱠ ᱜᱮᱭᱟ, ᱞᱮᱠᱤᱱ ᱵᱟᱦᱨᱮ ᱫᱤᱥᱚᱢ ᱵᱟᱝ ᱴᱷᱤᱠ, ᱦᱮᱸ? ᱮᱠᱟᱞ ᱠᱩᱲᱤ ᱜᱤᱫᱽᱨᱟᱹ ᱞᱟᱹᱜᱤᱫ ᱵᱤᱥᱮᱥ ᱠᱟᱛᱮ᱾ ᱜᱷᱟᱨᱚᱸᱡᱽ ᱨᱮᱱ ᱦᱚᱲ, ᱤᱧ ᱚᱲᱟᱜ ᱨᱤᱧ ᱛᱟᱦᱮᱸ ᱠᱟᱱᱟ, ᱤᱧ ᱦᱚᱸ ᱢᱚᱡᱽ ᱛᱮ ᱵᱟᱹᱧ ᱵᱟᱰᱟᱭ ᱞᱮᱫᱟ᱾ ᱵᱚᱞᱮ ᱟᱢ ᱦᱚᱸ ᱵᱟᱢ ᱵᱟᱲᱟᱭ ᱞᱮᱫᱟ ᱱᱩᱠᱤᱱ ᱠᱤᱱ ᱪᱟᱞᱟᱜ ᱠᱟᱱᱟ? ᱵᱟᱹᱧ ᱵᱟᱰᱟᱭ ᱞᱮᱫᱟ, ᱵᱚᱞᱮ ᱢᱚᱡᱽ ᱛᱮ ᱵᱟᱹᱧ ᱵᱟᱰᱟᱭ ᱞᱮᱫᱟ ᱱᱩᱠᱤᱱ ᱜᱤᱫᱽᱨᱟᱹ ᱵᱚᱞᱮ ᱱᱩᱭ ᱠᱟᱢᱟ ᱨᱮ ᱤᱫᱤᱭᱮᱫ ᱠᱤᱱᱟ ᱢᱮᱱᱛᱮ᱾ ᱯᱷᱮᱨ ᱮ ᱤᱫᱤ ᱠᱮᱫ ᱠᱤᱱᱟ, ᱮᱠᱟᱞ ᱤᱫᱤ ᱥᱟᱲᱟ ᱩᱛᱟᱹᱨ ᱠᱮᱫ ᱛᱤᱧᱟᱹ᱾ ᱤᱧ ᱫᱚ ᱮᱱᱛᱮ ᱚᱱᱮ ᱠᱚ ᱢᱮᱱ ᱞᱮᱠᱟ, ᱮᱠᱟᱞ ᱤᱭᱟᱹ ᱞᱮᱠᱟ, ᱠᱩᱬᱤᱫ ᱞᱮᱠᱟ ᱱᱩᱠᱤᱱ ᱜᱤᱫᱽᱨᱟᱹ ᱫᱚᱭ ᱤᱫᱤ ᱠᱮᱫ ᱠᱤᱱ ᱛᱤᱧᱟᱹ᱾ ᱛᱟᱭᱱᱚᱢ ᱛᱮ ᱱᱤᱛ ᱦᱟᱹᱵᱤᱡ ᱤᱧ ᱫᱚᱧ ᱨᱟᱜ ᱦᱚᱢᱚᱨ ᱨᱮᱜᱮ ᱢᱤᱱᱟᱹᱧᱟ᱾ ᱟᱪᱪᱷᱟ, ᱯᱮ ᱩᱭᱦᱟᱹᱨ ᱵᱟᱲᱟᱭᱟ ᱥᱮ ᱵᱟᱝ ᱩᱱᱤ ᱪᱮᱫ ᱞᱮᱠᱟ ᱢᱮᱱᱟᱭᱟ, ᱵᱟᱹᱱᱩᱭᱟ, ᱚᱠᱟᱨᱮ ᱢᱮᱱᱟᱭᱟ? ᱩᱭᱦᱟᱹᱨ ᱫᱮ ᱠᱟᱱ ᱜᱮᱭᱟᱞᱮ᱾ ᱩᱭᱦᱟᱹᱨ ᱜᱮ? ᱩᱭᱦᱟᱹᱨ ᱜᱮ, ᱮᱠᱟᱞ ᱩᱭᱦᱟᱹᱨ ᱫᱮ ᱠᱟᱱ ᱜᱮᱭᱟᱞᱮ᱾ ᱟᱹᱰᱤ ᱩᱭᱦᱟᱹᱨ ᱜᱮ ᱦᱮᱱᱟᱜ ᱞᱮᱭᱟ᱾ ᱟᱫᱚ ᱢᱟ ᱮᱠᱟᱞᱛᱮ ᱱᱩᱭ ᱜᱤᱫᱽᱨᱟᱹ ᱮᱠᱟᱞ ᱱᱚᱜᱼᱚᱭ ᱱᱚᱣᱟ ᱵᱷᱤᱰᱤᱭᱳ ᱨᱮ ᱵᱚᱞᱮ ᱱᱩᱭ ᱜᱤᱫᱽᱨᱟᱹ ᱦᱚᱸ ᱯᱟᱥᱮᱡ ᱯᱷᱳᱱ ᱪᱟᱞᱟᱣᱟᱭ ᱠᱷᱟᱡ, ᱤᱭᱟᱹ ᱪᱟᱞᱟᱣᱟᱭ ᱠᱷᱟᱡ ᱮᱱᱛᱮ ᱵᱚᱞᱮ ᱱᱩᱭ ᱜᱤᱫᱽᱨᱟᱹ ᱦᱚᱸ ᱢᱟ ᱡᱮᱢᱚᱱᱮ ᱦᱤᱡᱩᱜ ᱛᱤᱧ, ᱟᱨ ᱦᱤᱡᱩᱜ ᱨᱮᱭᱟᱜ ᱜᱮ ᱮᱱᱛᱮ ᱟᱹᱞᱤᱧ ᱜᱚᱜᱚ ᱵᱟᱵᱟᱭ ᱫᱟᱭᱟᱣᱟᱞᱤᱧ, ᱟᱨ ᱵᱚᱭᱦᱟ ᱠᱚᱭ ᱫᱟᱭᱟᱣ ᱠᱚ ᱛᱟᱭ᱾ ᱟᱨ ᱢᱟ ᱱᱚᱜᱼᱚᱭ ᱟᱹᱰᱤ ᱫᱟᱭᱟ ᱠᱟᱛᱮ ᱤᱧ ᱱᱮᱦᱚᱨᱚᱜ ᱠᱟᱱᱟ ᱮᱱᱛᱮ, ᱢᱟ ᱡᱟᱦᱟᱸ ᱨᱮᱜᱮ ᱵᱚᱞᱮ ᱡᱟᱦᱟᱸᱭ ᱠᱚ ᱧᱟᱢ ᱫᱟᱲᱮᱭᱟᱭ ᱠᱷᱟᱡ, ᱥᱮ ᱡᱟᱦᱟᱸᱭ ᱠᱚ ᱧᱮᱞ ᱠᱟᱫᱮ ᱠᱷᱟᱡ, ᱧᱮᱞ ᱟᱠᱟᱫᱮ ᱠᱷᱟᱡ ᱠᱚ ᱟᱹᱜᱩ ᱦᱚᱴᱚ ᱠᱟᱭᱟ᱾ ᱚᱱᱟ ᱨᱮᱭᱟᱜ ᱠᱷᱚᱨᱪᱟ ᱫᱚ ᱵᱚᱨᱪᱚᱢ ᱮᱢᱟᱣᱟᱠᱚᱣᱟᱹᱧ ᱮᱱᱛᱮ᱾ ᱟᱨ ᱢᱤᱫᱴᱟᱝ ᱩᱱᱤ ᱠᱩᱲᱤᱭᱟᱜ ᱧᱩᱛᱩᱢ ᱞᱟᱹᱭ ᱢᱮ᱾ ᱯᱷᱩᱞᱢᱩᱱᱤ ᱴᱩᱰᱩ᱾ ᱯᱷᱩᱞᱢᱩᱱᱤ ᱴᱩᱰᱩ᱾ ᱩᱱᱤ ᱠᱩᱲᱤ ᱟᱡ ᱵᱟᱵᱟ ᱠᱟᱱᱟᱭ ᱟᱨ ᱦᱟᱸᱰᱮ ᱫᱚ ᱠᱩᱲᱤ ᱟᱡ ᱜᱚᱜᱚ᱾ ᱚᱠᱚᱭ ᱠᱤᱱ ᱞᱟᱹᱭ ᱠᱮᱫ ᱵᱚᱞᱮ ᱱᱩᱭ ᱚᱠᱚᱭ ᱜᱤᱫᱽᱨᱟᱹ ᱯᱮ ᱧᱮᱞᱮ ᱠᱟᱱ, ᱱᱩᱭ ᱟᱡ ᱫᱤᱫᱤ ᱱᱩᱠᱤᱱ ᱥᱚᱸᱜᱮ ᱛᱮ ᱠᱟᱹᱢᱤ ᱠᱚ ᱤᱫᱤ ᱠᱮᱫ ᱠᱤᱱᱟ ᱟᱨ ᱠᱟᱹᱢᱤ ᱤᱫᱤ ᱠᱟᱛᱮ ᱱᱩᱭ ᱫᱚ ᱠᱟᱹᱢᱤ ᱨᱮ ᱢᱚᱡᱽ ᱵᱟᱭ ᱟᱹᱭᱠᱟᱹᱣ ᱞᱮᱫ ᱛᱮ ᱫᱟᱹᱲ ᱠᱮᱫᱟ ᱟᱨ ᱫᱟᱹᱲ ᱠᱮᱫ ᱛᱮ ᱰᱟᱦᱟᱨ ᱨᱮ ᱯᱩᱞᱤᱥ ᱠᱚ ᱧᱟᱢ ᱠᱮᱫᱮᱭᱟ ᱟᱨ ᱯᱩᱞᱤᱥ ᱠᱚ ᱧᱟᱢ ᱠᱮᱫᱮ ᱞᱮᱠᱟᱛᱮ ᱱᱚᱢᱵᱚᱨ ᱮ ᱫᱤᱥᱟᱹᱣ ᱟᱠᱟᱫ ᱛᱟᱦᱮᱱᱟ, ᱚᱱᱠᱟ ᱞᱮᱠᱟ ᱛᱮᱠᱚ ᱯᱷᱳᱱ ᱠᱮᱫᱟ ᱚᱲᱟᱜ ᱛᱮ ᱟᱨ ᱚᱲᱟᱜ ᱨᱮᱱ ᱦᱚᱲ ᱪᱟᱞᱟᱣ ᱠᱟᱛᱮ ᱚᱸᱰᱮ ᱠᱷᱚᱡ ᱠᱚ ᱟᱹᱜᱩ ᱠᱮᱫᱮᱭᱟ ᱫᱤᱞᱞᱤ ᱠᱷᱚᱡ᱾ ᱟᱨ ᱱᱤᱛ ᱦᱟᱹᱵᱤᱡ ᱱᱩᱭ ᱠᱷᱚᱡ ᱚᱠᱚᱭ ᱞᱟᱹᱴᱩᱭᱤᱡ ᱠᱩᱲᱤ ᱜᱤᱫᱽᱨᱟᱹ ᱠᱟᱱᱟ, ᱩᱱᱤ ᱫᱚ ᱵᱟᱝ ᱫᱚ ᱢᱮᱱᱟᱭ ᱵᱟᱝ ᱫᱚ ᱵᱟᱹᱱᱩᱭ, ᱟᱨ ᱢᱮᱱᱟᱭ ᱠᱷᱟᱡ ᱪᱮᱫ ᱞᱮᱠᱟ ᱥᱛᱷᱤᱛᱤ ᱨᱮ ᱢᱮᱱᱟᱭᱟ, ᱪᱮᱫ ᱮ ᱠᱟᱹᱢᱤᱭᱮᱫᱟ, ᱡᱚᱢ ᱫᱟᱭ ᱵᱟᱭ ᱡᱚᱢ ᱫᱟ, ᱪᱮᱫ ᱜᱮ ᱱᱩᱠᱩ ᱫᱚ ᱵᱟᱠᱚ ᱵᱟᱲᱟᱭᱟ᱾ ᱠᱚᱢ ᱥᱮ ᱠᱚᱢ ᱜᱚᱜᱚ ᱡᱚᱱᱟᱭ ᱢᱮᱱ ᱠᱮᱫᱟ 20 ᱢᱟᱹᱦᱱᱟᱹ ᱜᱟᱱ ᱦᱩᱭᱩᱜ ᱠᱟᱱᱟ, 1.5 ᱥᱟᱞ ᱠᱷᱚᱱ ᱡᱟᱹᱥᱛᱤ, ᱞᱟᱜᱽᱵᱷᱟᱜᱽ 2 ᱥᱟᱞ ᱜᱮ ᱥᱟᱵ ᱠᱟᱢ, ᱟᱨ ᱱᱤᱛ ᱦᱟᱹᱵᱤᱡ ᱜᱟᱞᱢᱟᱨᱟᱣ ᱵᱟᱝ ᱦᱩᱭ ᱠᱟᱱᱟ᱾ ᱛᱚ ᱱᱚᱜᱼᱚ ᱱᱚᱝᱠᱟ ᱤᱫᱤᱭᱮᱫ ᱠᱚᱣᱟ ᱠᱚ, ᱟᱨ ᱤᱫᱤ ᱵᱟᱞᱟ ᱱᱩᱠᱩ ᱚᱠᱟ ᱠᱚ ᱚᱞ ᱦᱚᱪᱚ ᱟᱠᱟᱫ ᱠᱚ, ᱚᱱᱟ ᱟᱹᱛᱩ ᱨᱮᱱ ᱚᱠᱚᱭ ᱦᱚᱲ ᱠᱚ ᱚᱞ ᱟᱠᱟᱫ ᱠᱤᱱᱟ, ᱞᱟᱞ ᱵᱟᱹᱵᱩ ᱢᱟᱲᱭᱟ ᱟᱨ ᱯᱷᱩᱞᱵᱚᱛᱤ ᱫᱮᱵᱤ, ᱟᱨ ᱯᱟᱹᱛᱤ ᱫᱚ ᱠᱤᱥᱟᱱ ᱢᱟᱲᱭᱟ, ᱟᱨ ᱱᱩᱠᱩ ᱫᱚ ᱠᱟᱱᱟ ᱠᱚ ᱞᱟᱵᱷᱨᱤ ᱨᱮᱱ, ᱥᱮ ᱵᱟᱝ? ᱞᱟᱵᱷᱨᱤ, ᱚᱱᱟ ᱫᱚ ᱵᱟᱨᱦᱮᱴ ᱯᱨᱚᱠᱷᱚᱸᱰ ᱜᱮ ᱯᱟᱲᱟᱜ ᱠᱟᱱᱟ, ᱥᱟᱦᱮᱵᱽᱜᱚᱸᱡᱽ ᱡᱮᱞᱟ, ᱡᱷᱟᱲᱠᱷᱚᱸᱰ ᱜᱮ ᱯᱟᱲᱟᱜ ᱠᱟᱱᱟ᱾ ᱛᱚ ᱱᱚᱜᱼᱚ ᱱᱚᱝᱠᱟ ᱤᱫᱤ ᱠᱮᱫ ᱠᱤᱱᱟ ᱠᱚ, ᱢᱤᱫᱴᱮᱱ ᱫᱚᱭ ᱫᱟᱹᱲ ᱵᱟᱧᱪᱟᱣ ᱮᱱᱟ ᱟᱨ ᱢᱤᱫᱴᱮᱱ ᱫᱚ ᱱᱤᱛ ᱦᱟᱹᱵᱤᱡ ᱚᱲᱟᱜ ᱵᱟᱭ ᱛᱤᱭᱟᱹᱜ ᱠᱟᱫᱟ᱾ ᱛᱚ ᱚᱱᱟᱛᱤᱧ ᱢᱮᱱᱟ ᱵᱚᱞᱮ ᱦᱚᱲ ᱦᱚᱯᱚᱱ ᱵᱚᱞᱮ ᱨᱮᱸᱜᱮᱡ ᱜᱮᱭᱟᱵᱚᱱ, ᱱᱟᱪᱟᱨ ᱜᱮᱭᱟᱵᱚᱱ, ᱞᱮᱠᱤᱱ ᱚᱱᱟ ᱨᱮᱱᱟᱜ ᱢᱚᱛᱞᱚᱵ ᱫᱚ ᱵᱟᱝ ᱠᱟᱱᱟ ᱡᱟᱦᱟᱸᱭᱟᱜ ᱟᱹᱭᱩᱨ ᱨᱮᱜᱮ, ᱡᱟᱦᱟᱸᱭᱟᱜ ᱞᱚᱵᱽ ᱞᱟᱞᱚᱪ ᱨᱮᱜᱮ ᱡᱟᱦᱟᱸ ᱛᱮᱜᱮ ᱵᱚᱱ ᱪᱟᱞᱟᱜᱼᱟ᱾ ᱚᱱᱠᱟ ᱡᱮᱢᱚᱱ ᱵᱟᱵᱚ ᱠᱟᱹᱢᱤ ᱟᱨ ᱟᱯᱱᱟᱨ ᱨᱮᱱ ᱜᱤᱫᱽᱨᱟᱹ ᱟᱹᱣᱲᱤ ᱥᱟᱹᱣᱲᱤ ᱡᱟᱦᱟᱸᱭ ᱵᱷᱚᱨᱥᱟ ᱨᱮ ᱵᱟᱝ ᱵᱚᱱ ᱪᱟᱞᱟᱣ ᱦᱚᱪᱚ ᱠᱚ ᱠᱟᱹᱢᱤ ᱫᱤᱥᱚᱢ, ᱟᱨ ᱵᱟᱝᱠᱷᱟᱡ ᱫᱚ ᱱᱚᱜᱼᱚ ᱱᱚᱝᱠᱟ ᱜᱮ ᱚᱠᱚᱭ ᱠᱚ ᱥᱟᱞᱟᱜ ᱪᱚ ᱱᱚᱝᱠᱟ ᱜᱷᱚᱴᱱᱟ ᱦᱩᱭᱩᱜ ᱠᱟᱱᱟ᱾ ᱱᱩᱠᱩᱣᱟᱜ ᱱᱤᱛ ᱦᱟᱹᱵᱤᱡ ᱵᱚᱱ ᱥᱮᱸᱫᱽᱨᱟ ᱧᱟᱢ ᱠᱟᱫᱟ, ᱱᱩᱠᱩ ᱥᱟᱞᱟᱜ ᱚᱱᱠᱟ ᱜᱷᱚᱴᱱᱟ ᱦᱩᱭ ᱠᱟᱱᱟ, ᱟᱨ ᱚᱠᱚᱭ ᱠᱚ ᱥᱟᱞᱟᱜ ᱪᱚ ᱚᱱᱠᱟ ᱜᱷᱚᱴᱱᱟ ᱡᱟᱹᱨᱩᱲ ᱦᱩᱭ ᱠᱟᱱ ᱜᱮᱭᱟ᱾ ᱚᱱᱟᱛᱤᱧ ᱢᱮᱱ ᱛᱟᱵᱚᱱᱟ, ᱟᱯᱱᱟᱨ ᱨᱮᱱ ᱜᱤᱫᱽᱨᱟᱹ ᱟᱥᱚᱠᱟᱭᱛᱮ ᱵᱟᱦᱨᱮ ᱫᱤᱥᱚᱢ ᱠᱟᱹᱢᱤ ᱟᱞᱚᱵᱚᱱ ᱪᱟᱞᱟᱣ ᱦᱚᱪᱚ ᱠᱚᱢᱟ, ᱟᱨ ᱵᱤᱥᱮᱥ ᱠᱟᱛᱮ ᱠᱩᱲᱤ ᱜᱤᱫᱽᱨᱟᱹ ᱟᱞᱚᱵᱚᱱ ᱪᱟᱞᱟᱣ ᱦᱚᱪᱚ ᱠᱚᱢᱟ᱾ ᱱᱩᱭ ᱜᱤᱫᱽᱨᱟᱹ ᱯᱮ ᱧᱮᱞ ᱫᱟᱲᱮᱭᱟᱜᱼᱟ, ᱛᱤᱱᱟᱹᱜ ᱞᱟᱹᱴᱩ ᱩᱢᱮᱨ ᱠᱟᱱ ᱛᱟᱭᱟ, ᱞᱟᱜᱽᱵᱷᱟᱜᱽ 15-16 ᱥᱟᱞ᱾ ᱛᱤᱱᱟᱹᱜ ᱠᱟᱹᱴᱤᱡ ᱜᱤᱫᱽᱨᱟᱹ ᱥᱮ ᱠᱩᱲᱤ ᱜᱤᱫᱽᱨᱟᱹ ᱵᱟᱦᱨᱮ ᱫᱤᱥᱚᱢ ᱟᱞᱚᱵᱚᱱ ᱪᱟᱞᱟᱣ ᱦᱚᱪᱚ ᱠᱚᱢᱟ, ᱟᱨ ᱚᱠᱟᱛᱮ ᱤᱫᱤ ᱠᱮᱫᱮᱭᱟ ᱠᱚ, ᱚᱠᱟᱨᱮ ᱢᱮᱱᱟᱭᱟ ᱵᱟᱹᱱᱩᱭᱟ, ᱪᱮᱫ ᱜᱮ ᱱᱩᱠᱩ ᱵᱟᱠᱚ ᱵᱟᱲᱟᱭᱟ᱾ ᱟᱨ ᱱᱩᱠᱩᱣᱟᱜ ᱢᱮᱱ ᱡᱚᱝ ᱠᱟᱱᱟ ᱵᱚᱞᱮ, ᱟᱜᱟᱨ ᱱᱚᱣᱟ ᱵᱷᱤᱰᱤᱭᱳ ᱩᱱᱤ ᱟᱰᱮ ᱯᱟᱥᱮ ᱨᱮᱱ ᱦᱚᱲ ᱯᱮ ᱧᱮᱞᱮᱫ ᱠᱟᱱ ᱠᱷᱟᱡ, ᱟᱜᱟᱨ ᱱᱚᱣᱟ ᱵᱷᱤᱰᱤᱭᱳ ᱩᱱᱤ ᱠᱩᱲᱤ ᱜᱤᱫᱽᱨᱟᱹ ᱚᱠᱚᱭ ᱟᱫ ᱟᱠᱟᱱ ᱩᱱᱤ ᱧᱮᱞᱮᱫ ᱠᱟᱱ ᱠᱷᱟᱡ, ᱟᱯᱮ ᱠᱚᱴᱷᱮᱱ ᱱᱮᱦᱚᱨ ᱛᱟᱦᱮᱱᱟ ᱥᱮ ᱟᱢ ᱴᱷᱮᱱ ᱦᱚᱸ ᱱᱮᱦᱚᱨ ᱛᱟᱦᱮᱱᱟ ᱵᱚᱞᱮ ᱟᱯᱱᱟᱨᱟᱜ ᱚᱲᱟᱜ ᱫᱤᱥᱟᱹᱭ ᱢᱮ, ᱟᱯᱱᱟᱨᱟᱜ ᱚᱲᱟᱜ ᱛᱮ ᱦᱮᱡ ᱨᱩᱣᱟᱹᱲᱚᱢ᱾ ᱪᱮᱫᱟᱜ ᱛᱮ ᱱᱚᱝᱠᱟ ᱠᱚ ᱩᱭᱦᱟᱹᱨᱮᱫ ᱢᱮᱭᱟ ᱠᱚ, ᱵᱷᱟᱵᱽᱱᱟᱜ ᱠᱟᱱᱟ ᱠᱚ ᱟᱨ ᱠᱚ ᱠᱚᱭᱚᱜ ᱦᱚᱨ ᱠᱟᱜ ᱢᱮᱭᱟ᱾ ᱟᱨ ᱚᱠᱚᱭ ᱤᱫᱤ ᱣᱟᱞᱟ ᱠᱟᱱᱟ, ᱱᱩᱠᱩ ᱠᱚ ᱩᱯᱚᱨ ᱨᱮ ᱠᱮᱥ ᱦᱩᱭ ᱠᱟᱱ ᱜᱮᱭᱟ ᱛᱷᱟᱱᱟ ᱨᱮ, ᱚᱠᱚᱭ ᱱᱩᱭ ᱵᱟᱵᱟᱭ ᱞᱟᱹᱭ ᱠᱮᱫ, ᱩᱱᱤ ᱠᱩᱲᱤᱭᱟᱜ ᱵᱟᱵᱟ, ᱱᱤᱛ ᱦᱟᱹᱵᱤᱡ ᱡᱟᱦᱟᱱᱟᱜ ᱠᱟᱨᱣᱟᱭ ᱵᱟᱝ ᱦᱩᱭ ᱠᱟᱱᱟ᱾ ᱥᱟᱶᱛᱮ ᱱᱚᱣᱟ ᱥᱟᱱᱛᱟᱞ ᱥᱚᱢᱟᱡᱽ ᱨᱮᱱ ᱛᱤᱱᱟᱹᱜ ᱥᱚᱢᱟᱡᱽ ᱥᱩᱥᱟᱹᱨᱤᱭᱟᱹ ᱢᱮᱱᱟᱜ ᱯᱮᱭᱟ, ᱥᱚᱝᱜᱚᱴᱷᱚᱱ ᱢᱮᱱᱟᱜᱼᱟ, ᱥᱟᱶᱛᱮ ᱟᱵᱚᱨᱮᱱ ᱛᱤᱱᱟᱹᱜ ᱱᱮᱛᱟ ᱢᱮᱱᱟᱜ ᱠᱚᱣᱟ, ᱡᱚᱱ ᱯᱨᱚᱛᱤᱱᱤᱫᱷᱤ ᱢᱮᱱᱟᱜ ᱠᱚᱣᱟ, ᱟᱨ ᱥᱟᱶᱛᱮ ᱛᱤᱱᱟᱹᱜ ᱞᱟᱹᱴᱩ ᱞᱟᱹᱴᱩ ᱟᱵᱚᱨᱮᱱ ᱡᱚᱱ ᱯᱨᱚᱛᱤᱱᱤᱫᱷᱤ ᱠᱚ ᱧᱮᱞᱮᱫ ᱛᱟᱵᱚᱱᱟ, ᱟᱯᱮ ᱠᱚᱴᱷᱮᱱ ᱱᱮᱦᱚᱨ ᱛᱟᱦᱮᱱᱟ ᱵᱚᱞᱮ ᱱᱩᱠᱩ ᱨᱮᱸᱜᱮᱡ ᱱᱟᱪᱟᱨ ᱚᱲᱟᱜ ᱨᱮᱱ ᱦᱚᱲ ᱠᱟᱱᱟ ᱠᱚ, ᱱᱩᱠᱩ ᱵᱚᱱ ᱜᱚᱲᱚ ᱟᱠᱚ ᱢᱟ᱾ ᱟᱨ ᱱᱩᱭ ᱚᱠᱚᱭ ᱜᱤᱫᱽᱨᱟᱹᱭ ᱪᱟᱞᱟᱣ ᱠᱟᱱ ᱛᱟᱭ ᱠᱟᱹᱢᱤ ᱫᱤᱥᱚᱢ ᱥᱮ ᱚᱠᱚᱭ ᱠᱚ ᱤᱫᱤ ᱠᱟᱫᱮ ᱟᱨ ᱱᱤᱛ ᱦᱟᱹᱵᱤᱡ ᱵᱟᱭ ᱦᱮᱡ ᱨᱩᱣᱟᱹᱲ ᱠᱟᱱ, ᱵᱚᱞᱮ ᱱᱩᱭ ᱟᱡ ᱨᱮᱱ ᱜᱤᱫᱽᱨᱟᱹ ᱟᱹᱜᱩ ᱨᱮ ᱵᱚᱱ ᱜᱚᱲᱚᱣᱟᱭ ᱢᱟ ᱡᱚᱛᱚ ᱦᱚᱲ ᱛᱮ᱾ ᱟᱨ ᱟᱯᱮ ᱠᱚᱴᱷᱮᱱ ᱱᱤᱭᱟᱹ ᱜᱮ ᱟᱥᱚᱜ ᱟᱹᱧ, ᱱᱮᱦᱚᱨᱚᱜ ᱟᱹᱧ ᱵᱚᱞᱮ ᱱᱚᱣᱟ ᱵᱷᱤᱰᱤᱭᱳ ᱟᱥᱚᱠᱟᱭᱛᱮ ᱰᱷᱮᱨ ᱥᱮ ᱰᱷᱮᱨ ᱥᱮᱭᱟᱨ ᱛᱟᱵᱚᱱ ᱯᱮ, ᱟᱨ ᱩᱱᱤ ᱜᱤᱫᱽᱨᱟᱹ ᱡᱮᱢᱚᱱ ᱧᱮᱞ ᱛᱤᱭᱟᱹᱜ ᱥᱮ ᱩᱱᱤ ᱜᱤᱫᱽᱨᱟᱹ ᱡᱮᱢᱚᱱ ᱵᱩᱡᱷᱟᱹᱣ ᱛᱤᱭᱟᱹᱜ ᱥᱮ ᱤᱱᱟᱹ ᱟᱰᱮᱯᱟᱥᱮ ᱚᱠᱚᱭ ᱤᱫᱤ ᱠᱟᱫᱮ ᱩᱱᱠᱩ ᱠᱚ ᱵᱩᱡᱷᱟᱹᱣ ᱛᱤᱭᱟᱹᱜ ᱥᱮ ᱚᱠᱟᱨᱮ ᱢᱮᱱᱟᱭ ᱚᱱᱟ ᱟᱰᱮᱯᱟᱥᱮ ᱨᱮᱱ ᱦᱚᱲ ᱧᱮᱞ ᱠᱟᱛᱮ ᱡᱮᱢᱚᱱ ᱠᱚ ᱧᱮᱞ ᱴᱷᱤᱠᱮ ᱟᱨ ᱠᱚ ᱢᱮᱱ ᱵᱚᱞᱮ ᱱᱩᱭ ᱜᱤᱫᱽᱨᱟᱹ ᱫᱚ ᱱᱚᱝᱠᱟ ᱱᱚᱝᱠᱟ ᱠᱟᱱᱟ, ᱟᱨ ᱡᱮᱢᱚᱱ ᱩᱱᱤ ᱠᱚ ᱢᱮᱛᱟᱣᱟᱭ ᱵᱚᱞᱮ ᱟᱢᱨᱮᱱ ᱜᱚᱜᱚ ᱵᱟᱵᱟ ᱩᱭᱦᱟᱹᱨ ᱨᱮ ᱢᱮᱱᱟᱜ ᱢᱮᱭᱟ, ᱟᱢ ᱚᱲᱟᱜ ᱪᱟᱞᱟᱜ ᱢᱮ ᱢᱮᱱᱛᱮ᱾ ᱛᱚ ᱟᱥᱚᱜ ᱟᱹᱧ ᱱᱚᱣᱟ ᱵᱷᱤᱰᱤᱭᱳ ᱯᱮ ᱠᱩᱥᱤᱭᱟᱜ ᱛᱟᱵᱚᱱᱟ᱾